ᱪᱮᱫᱟᱜ ᱯᱮ ᱦᱮᱡ ᱟᱠᱟᱱᱟ ᱛᱮᱦᱮᱧ? ᱵᱚᱸᱜᱟ ᱮᱢ ᱞᱮ ᱦᱮᱡ ᱟᱠᱟᱱᱟ᱾ ᱪᱮᱫ ᱦᱩᱭᱩᱜ ᱠᱟᱱᱟ ᱛᱮᱦᱮᱧ? ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱜᱩᱨᱩ ᱜᱚᱢᱠᱮ ᱤᱫᱤ ᱠᱟᱛᱮ ᱪᱮᱫ ᱠᱟᱹᱦᱱᱤ ᱠᱚ ᱚᱱᱠᱟᱢ ᱵᱟᱰᱟᱭ ᱟᱠᱟᱫᱼᱟ ᱠᱤ? ᱱᱚᱰᱮ ᱱᱚᱣᱟ ᱥᱤᱝ ᱤᱫᱤ ᱠᱟᱛᱮ ᱪᱮᱫ ᱵᱤᱱ ᱢᱮᱱᱟ? ᱱᱚᱣᱟ ᱢᱟ ᱟᱹᱰᱤ ᱵᱮᱥ ᱠᱟᱛᱷᱟ ᱢᱟ ᱵᱟᱝ ᱠᱟᱱᱟ᱾ ᱱᱚᱣᱟ ᱠᱷᱚᱱ ᱥᱟᱸᱜᱮ ᱠᱷᱚᱱ ᱥᱟᱸᱜᱮ ᱟᱵᱚ ᱦᱮᱡ ᱫᱚᱨᱠᱟᱨ ᱟᱨ ᱟᱵᱚ ᱪᱤᱠᱤ ᱪᱤᱠᱟᱹ ᱞᱮᱠᱟᱨᱮ ᱥᱟᱸᱜᱮ ᱠᱷᱚᱱ ᱥᱟᱸᱜᱮ ᱵᱚᱱ ᱯᱟᱥᱱᱟᱣ ᱫᱟᱲᱮᱭᱟᱜᱼᱟ, ᱱᱚᱣᱟ ᱡᱚᱛᱚ ᱦᱚᱲᱟᱜ ᱟᱵᱚᱣᱟᱜ ᱫᱟᱭᱤᱛᱛᱚ ᱠᱟᱱᱟ᱾ ᱞᱮᱠᱟ ᱵᱚᱱ ᱪᱟᱞᱟᱜ ᱠᱟᱱᱟ ᱡᱟᱦᱟᱸ ᱴᱷᱟᱶ ᱨᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱦᱤᱧ ᱠᱚ ᱛᱷᱟᱯᱚᱱ ᱟᱠᱟᱫ ᱠᱤᱱᱟ᱾ ᱟᱨ ᱚᱱᱟ ᱴᱷᱟᱶ ᱱᱤᱛᱚᱜ ᱵᱚᱱ ᱪᱟᱞᱟᱜ ᱠᱟᱱᱟ ᱟᱨ ᱚᱸᱰᱮ ᱜᱮ ᱛᱮᱦᱮᱧ ᱵᱚᱸᱜᱟ ᱵᱩᱨᱩ ᱦᱩᱭᱩᱜ ᱠᱟᱱᱟ᱾ ᱟᱨ ᱱᱚᱣᱟ ᱡᱟᱦᱟᱸ ᱟᱦᱟᱨ ᱵᱚᱱ ᱧᱮᱞ ᱫᱟᱲᱮᱭᱟᱜ ᱠᱟᱱᱟ, ᱱᱚᱣᱟ ᱟᱦᱟᱨ ᱨᱮᱱᱟᱜ ᱦᱚᱸ ᱟᱹᱰᱤᱜᱟᱱ ᱠᱟᱹᱦᱱᱤ ᱢᱮᱱᱟᱜᱼᱟ᱾ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱟᱨ ᱱᱚᱣᱟ ᱟᱦᱟᱨ ᱥᱟᱞᱟᱜ ᱟᱹᱰᱤ ᱢᱟᱨᱟᱝ ᱥᱟᱹᱜᱟᱹᱭ ᱢᱮᱱᱟᱜᱼᱟ᱾ ᱢᱮᱱᱠᱷᱟᱱ ᱱᱤᱛᱚᱜ ᱚᱱᱟ ᱠᱟᱹᱯᱤ ᱵᱩᱨᱩ ᱥᱮᱱ ᱵᱚᱱ ᱪᱟᱞᱟᱜ ᱠᱟᱱᱟ ᱟᱨ ᱠᱟᱹᱯᱤ ᱵᱩᱨᱩ ᱞᱟᱛᱟᱨ ᱨᱮ ᱡᱟᱦᱟᱸ ᱴᱷᱟᱶ ᱨᱮ ᱟᱹᱠᱤᱱ ᱠᱚ ᱛᱷᱟᱯᱚᱱ ᱟᱠᱟᱫ ᱠᱤᱱᱟ, ᱚᱸᱰᱮ ᱵᱚᱱ ᱪᱟᱞᱟᱜᱼᱟ᱾ ᱟᱞᱮ ᱫᱚ ᱵᱷᱩᱰᱨᱩᱰᱤ ᱠᱷᱚᱱ, ᱠᱟᱨᱟᱱᱰᱤ ᱚᱱᱛᱮ ᱠᱷᱚᱱ ᱞᱮ ᱦᱮᱡ ᱠᱟᱱᱟ᱾ ᱦᱳᱭ᱾ ᱪᱮᱫ ᱞᱮᱠᱟ ᱚᱞᱪᱤᱠᱤ? ᱵᱟᱝᱜᱮ᱾ ᱪᱮᱫᱟᱜ ᱵᱟᱵᱤᱱ ᱪᱮᱫ ᱟᱠᱟᱫᱟ? ᱛᱮᱦᱮᱧ ᱜᱩᱨᱩ ᱧᱮᱯᱮᱞ ᱯᱮ ᱦᱮᱡ ᱟᱠᱟᱱᱟ, ᱢᱮᱱᱫᱚ ᱟᱹᱰᱤ ᱥᱟᱦᱛᱟᱢ ᱫᱚ ᱠᱚᱨᱚᱱᱰᱤ ᱠᱷᱚᱱᱟᱜ ᱯᱮ ᱦᱮᱡ ᱟᱠᱟᱱᱟ᱾ ᱪᱤᱠᱤ ᱪᱮᱫᱟᱜ ᱵᱟᱯᱮ ᱪᱮᱫ? ᱪᱮᱫᱚᱜ ᱵᱟᱝ ᱥᱟᱱᱟ ᱯᱮᱭᱟ? ᱪᱮᱫᱚᱜ ᱫᱚ ᱥᱟᱱᱟ ᱞᱮᱜᱮᱭᱟ᱾ ᱪᱮᱫᱟᱜ ᱵᱟᱯᱮ ᱪᱮᱫ ᱟᱠᱟᱫᱟ? ᱨᱮᱱᱟᱜ ᱪᱤᱛᱟᱹᱨ ᱱᱚᱰᱮ ᱠᱷᱚᱱᱟᱜ ᱡᱟᱦᱟᱸ ᱞᱮᱠᱟ ᱦᱚᱲ ᱠᱚ ᱡᱟᱦᱟᱸ ᱞᱮᱠᱟ ᱵᱷᱤᱲ ᱠᱟᱱᱟ ᱠᱚ, ᱟᱹᱰᱤ ᱟᱭᱢᱟ ᱜᱟᱱ ᱱᱚᱰᱮ ᱦᱚᱲ ᱠᱚᱣᱟᱜ ᱡᱟᱦᱟᱸ ᱞᱟᱭᱤᱱ ᱢᱮᱱᱟᱜᱼᱟ ᱟᱨ ᱞᱟᱭᱤᱱ ᱡᱟᱦᱟᱸ ᱞᱮᱠᱟ ᱱᱚᱣᱟ ᱯᱟᱥᱴᱟ ᱡᱟᱦᱟᱸ ᱞᱮᱠᱟ ᱱᱟᱭᱠᱮ ᱠᱚ ᱱᱚᱣᱟ ᱡᱟᱦᱟᱸ ᱛᱤᱱᱟᱹᱜ ᱠᱚ ᱫᱩᱲᱩᱵ ᱠᱟᱱᱟ, ᱟᱹᱰᱤ ᱟᱭᱢᱟ ᱜᱟᱱ ᱱᱟᱭᱠᱮ ᱱᱚᱰᱮ ᱢᱮᱱᱟᱜ ᱠᱚᱣᱟ ᱟᱨ ᱩᱱᱠᱩ ᱱᱟᱭᱠᱮ ᱠᱚ ᱡᱟᱦᱟᱸ ᱞᱮᱠᱟ ᱱᱟᱨᱤᱭᱮᱞ ᱠᱚ ᱥᱟᱶᱛᱮ ᱠᱮᱞᱟ ᱠᱚ, ᱟᱺᱜᱩᱨ ᱠᱚ ᱥᱟᱶᱛᱮ ᱛᱟᱵᱮᱱ ᱠᱚ, ᱜᱩᱲ ᱠᱚ, ᱢᱤᱴᱷᱟᱹᱭ ᱠᱚᱠᱚ ᱵᱚᱸᱜᱟ ᱵᱩᱨᱩᱭᱮᱫᱼᱟ᱾ ᱢᱮᱱᱠᱷᱟᱱ ᱱᱤᱛᱚᱜ ᱦᱚᱲ ᱠᱚᱣᱟᱜ ᱵᱷᱤᱲ ᱱᱚᱰᱮ ᱡᱟᱦᱟᱸ ᱱᱚᱰᱮᱱᱟᱜ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱡᱟᱦᱟᱸ ᱠᱟᱸᱥᱟ ᱛᱷᱟᱹᱨᱤ ᱡᱟᱦᱟᱸ ᱢᱮᱱᱟᱜᱼᱟ, ᱚᱱᱟ ᱠᱟᱸᱥᱟ ᱛᱷᱟᱹᱨᱤ ᱨᱮ ᱵᱚᱸᱜᱟ ᱥᱟᱢᱟᱱ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱥᱟᱵ ᱟᱠᱟᱫᱼᱟ᱾ ᱟᱨ ᱱᱩᱠᱩ ᱡᱟᱦᱟᱸ ᱛᱤᱱᱟᱹᱜ ᱦᱚᱲ ᱱᱚᱰᱮ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱩᱰᱤᱥᱟ ᱯᱚᱱᱚᱛ ᱨᱮᱱ ᱥᱩᱢᱩᱝ ᱫᱚ ᱵᱟᱝ ᱠᱟᱱᱟ, ᱟᱹᱰᱤ ᱟᱭᱢᱟ ᱜᱟᱱ ᱯᱚᱱᱚᱛ ᱦᱚᱱᱚᱛ ᱠᱚᱨᱮᱱ ᱦᱚᱲ ᱠᱚ ᱦᱮᱡ ᱟᱠᱟᱱᱟ᱾ ᱛᱮᱦᱮᱧ ᱱᱚᱣᱟ ᱡᱟᱦᱟᱸ ᱠᱟᱹᱯᱤ ᱵᱩᱨᱩ ᱞᱟᱛᱟᱨ ᱨᱮ ᱡᱟᱦᱟᱸ ᱯᱟᱹᱨᱥᱤ ᱥᱤᱧ ᱪᱟᱸᱫᱚ ᱜᱚᱢᱠᱮ ᱛᱤᱦᱤᱧ ᱠᱚ ᱛᱷᱟᱯᱚᱱ ᱟᱠᱟᱫ ᱠᱤᱱᱟ ᱟᱨ ᱩᱱᱠᱤᱱ ᱡᱟᱦᱟᱸ ᱞᱮᱠᱟ ᱵᱚᱱ ᱛᱮᱦᱮᱧ ᱵᱚᱱ ᱢᱮᱛᱟᱜ ᱠᱟᱱᱟ ᱜᱩᱨᱩ ᱧᱮᱯᱮᱞ᱾ ᱟᱨ ᱱᱚᱣᱟ ᱡᱟᱦᱟᱸ ᱜᱩᱨᱩ ᱧᱮᱯᱮᱞ ᱨᱮᱱᱟᱜ ᱪᱤᱛᱟᱹᱨ ᱟᱨ ᱜᱩᱨᱩ ᱧᱮᱯᱮᱞ ᱥᱟᱶ ᱥᱟᱶᱛᱮ ᱜᱩᱨᱩ ᱴᱷᱮᱱ ᱵᱚᱸᱜᱟ ᱵᱩᱨᱩ ᱨᱮᱱᱟᱜ ᱪᱤᱛᱟᱹᱨ ᱱᱚᱣᱟ ᱵᱚᱱ ᱧᱮᱞᱮᱜᱼᱟ᱾ ᱢᱮᱱᱠᱷᱟᱱ ᱱᱚᱣᱟ ᱡᱟᱦᱟᱸ ᱪᱤᱛᱟᱹᱨ ᱢᱟ ᱱᱚᱰᱮ ᱵᱚᱱ ᱧᱮᱞ ᱠᱮᱜᱼᱟ, ᱚᱱᱟ ᱠᱚ ᱥᱟᱶᱛᱮ ᱱᱚᱣᱟ ᱯᱟᱥᱴᱟ ᱵᱚᱱ ᱦᱤᱡᱩᱜᱼᱟ, ᱡᱟᱦᱟᱸ ᱚᱞᱪᱤᱠᱤ ᱠᱤᱱ ᱯᱟᱸᱡᱟ ᱠᱤᱱ ᱪᱟᱞᱟᱜ ᱠᱟᱱ ᱛᱟᱦᱮᱸᱫ ᱵᱚᱸᱜᱟ ᱵᱩᱨᱩ ᱥᱟᱶ᱾ ᱱᱚᱣᱟ ᱡᱟᱦᱟᱸ ᱚᱲᱟᱜ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱣᱟ ᱚᱲᱟᱜ ᱡᱟᱦᱟᱸ ᱢᱮᱱᱟᱜᱼᱟ, ᱟᱨ ᱱᱚᱰᱮ ᱡᱟᱦᱟᱸ ᱞᱮᱠᱟ ᱱᱚᱰᱮ ᱠᱚ ᱚᱞ ᱟᱠᱟᱫᱼᱟ, ᱱᱚᱣᱟ ᱴᱷᱟᱶ ᱨᱮᱫᱚ ᱯᱷᱳᱴᱳ ᱵᱷᱤᱰᱤᱭᱳ ᱵᱟᱭ ᱜᱟᱱᱚᱜᱼᱟ, ᱡᱟᱦᱟᱸ ᱞᱮᱠᱟ ᱱᱚᱰᱮ ᱯᱩᱨᱟᱹ ᱠᱚ ᱚᱞ ᱟᱠᱟᱫᱼᱟ᱾ ᱢᱮᱱᱠᱷᱟᱱ ᱱᱚᱣᱟ ᱡᱟᱣ ᱥᱮᱨᱢᱟ ᱢᱟ ᱟᱹᱞᱤᱧ ᱢᱟ ᱵᱟᱹᱞᱤᱧ ᱦᱮᱡ ᱟᱠᱟᱱ, ᱱᱮᱥ ᱜᱮ ᱟᱹᱞᱤᱧ ᱫᱚ ᱮᱛᱚᱦᱚᱵ ᱞᱤᱧ ᱦᱮᱡ ᱟᱠᱟᱱᱟ᱾ ᱢᱮᱱᱫᱚ ᱪᱮᱫ ᱠᱚᱯᱮ ᱠᱷᱚᱡᱽ ᱠᱮᱜᱼᱟ ᱜᱩᱨᱩ ᱜᱚᱢᱠᱮ ᱴᱷᱮᱱ? ᱥᱟᱨ, ᱠᱷᱚᱡᱽ ᱫᱚ ᱡᱚᱛᱚᱱᱟᱜ ᱜᱮ ᱚᱱᱠᱟ ᱢᱟᱞᱮ ᱠᱷᱚᱡᱽ ᱟᱠᱟᱱ ᱡᱮ ᱡᱟᱦᱟᱨ ᱢᱚᱱᱮ ᱚᱱᱟ ᱢᱟ᱾ ᱢᱮᱱᱫᱚ ᱡᱟᱡᱽᱯᱩᱨ ᱰᱩᱵᱨᱤ ᱥᱮᱱ ᱠᱷᱚᱱᱟᱜ ᱯᱮ ᱦᱮᱡ ᱟᱠᱟᱱᱟ, ᱡᱟᱦᱟᱸ ᱠᱚᱞᱤᱝᱜᱚ ᱱᱚᱜᱚᱨ᱾ ᱮᱱᱛᱮ ᱠᱷᱟᱱ ᱚᱱᱛᱮ ᱨᱮ ᱚᱞᱪᱤᱠᱤ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ? ᱥᱟᱨ, ᱥᱛᱷᱤᱛᱤ ᱫᱚ ᱵᱮᱥ ᱜᱮ ᱚᱞᱪᱤᱠᱤ ᱨᱮᱭᱟᱜ ᱫᱚ᱾ ᱟᱯᱮ ᱠᱚᱯᱮ ᱪᱮᱫ ᱟᱠᱟᱫᱟ ᱥᱮ ᱵᱟᱝ? ᱥᱟᱨ, ᱪᱮᱫ ᱟᱠᱟᱫ ᱞᱮ᱾ ᱛᱤᱱᱟᱹᱜ ᱦᱚᱲ ᱠᱚ ᱪᱮᱫ ᱟᱠᱟᱫ? ᱟᱥᱲᱟ ᱠᱚ ᱢᱮᱱᱟᱜᱼᱟ? ᱥᱟᱨ, ᱢᱮᱱᱟᱜᱼᱟ᱾ 30ᱴᱤ ᱟᱥᱲᱟ ᱢᱮᱱᱟᱜᱼᱟ᱾ ᱟᱨ ᱟᱞᱮ ᱫᱚ ᱢᱟᱪᱮᱛᱟᱹᱱᱤ ᱠᱟᱱᱟᱞᱮ ᱟᱨ ᱢᱟᱪᱮᱛ ᱠᱚᱦᱚᱸ ᱠᱚ ᱦᱮᱡ ᱟᱠᱟᱱᱟ᱾ ᱪᱮᱫ ᱞᱮᱠᱟ, ᱪᱮᱫ ᱠᱚᱯᱮ ᱯᱟᱲᱦᱟᱣᱮᱫ ᱠᱚᱣᱟ? ᱥᱟᱨ, ᱚᱞᱪᱤᱠᱤ ᱫᱚ ᱡᱮᱛᱮᱱᱟᱜ ᱜᱮᱞᱮ ᱯᱟᱲᱦᱟᱣᱮᱫ ᱠᱚᱣᱟ᱾ ᱢᱟᱱᱮ ᱪᱮᱫ ᱪᱮᱫ, ᱚᱠᱟ ᱚᱠᱟ ᱯᱚᱛᱚᱵ ᱠᱚ ᱯᱟᱲᱦᱟᱣᱮᱫ ᱠᱚᱣᱟ? ᱥᱟᱨ᱾ ᱪᱮᱫ ᱠᱚᱯᱮ ᱪᱮᱫᱟ? ᱥᱟᱨ, ᱡᱮᱛᱮᱱᱟᱜ ᱜᱮ, ᱟᱨ ᱯᱚᱛᱚᱵ ᱫᱚ ᱟᱹᱠᱤᱞ ᱟᱦᱟᱞ᱾ ᱡᱮᱛᱮᱭᱟᱜ ᱢᱟ ᱡᱮᱛᱮᱭᱟᱜ, ᱪᱮᱫ ᱪᱮᱫ ᱚᱱᱠᱟ ᱛᱟᱦᱮᱸ ᱠᱚᱜᱼᱟ ᱛᱚ? ᱡᱟᱦᱟᱱᱟᱜ ᱜᱮ ᱛᱟᱦᱮᱸ ᱠᱚᱜᱼᱟ, ᱡᱮᱛᱮᱭᱟᱜ ᱯᱮ ᱪᱮᱫᱟᱣ ᱠᱟᱱᱟ᱾ ᱟᱞᱮ ᱥᱟᱱᱠᱩᱞᱟᱹᱭᱵᱮᱨᱟ᱾ ᱥᱟᱱᱠᱩᱞᱟᱹᱭᱵᱮᱨᱟ᱾ ᱟᱯᱮ ᱚᱸᱰᱮ ᱟᱥᱲᱟ ᱢᱮᱱᱟᱜᱼᱟ ᱥᱮ? ᱚᱞ ᱤᱛᱩᱱ ᱟᱥᱲᱟ ᱠᱚ, ᱚᱞᱪᱤᱠᱤ ᱟᱥᱲᱟ? ᱟᱥᱲᱟ ᱵᱟᱹᱱᱩᱜᱼᱟ᱾ ᱚᱞᱪᱤᱠᱤ ᱯᱮ ᱵᱟᱲᱟᱭ ᱜᱮᱭᱟ ᱥᱮ ᱵᱟᱝ? ᱵᱟᱝᱟ᱾ ᱟᱞᱮ ᱦᱚᱸ ᱵᱟᱝ᱾ ᱟᱫᱚ ᱚᱞᱪᱤᱠᱤ ᱯᱮ ᱪᱮᱫᱚᱜᱼᱟ ᱥᱮ ᱵᱟᱝ? ᱪᱮᱫᱚᱜ ᱟᱞᱮ, ᱪᱤᱠᱟᱹ ᱪᱮᱫᱚᱜ ᱟᱞᱮ᱾ ᱚᱱᱟ ᱫᱚ ᱯᱟᱹᱨᱥᱤ ᱥᱟᱜᱟᱲ ᱜᱟᱹᱰᱤ ᱪᱟᱞᱟᱣᱮᱱᱟ 2021-22 ᱥᱟᱞᱮ ᱨᱮ, ᱡᱟᱦᱟᱸ ᱞᱮᱠᱟ ᱪᱟᱞᱟᱜ ᱠᱟᱱ ᱛᱟᱦᱮᱸᱫ, ᱜᱚᱴᱟ ᱫᱟᱬᱟᱱ ᱠᱟᱱ ᱛᱟᱦᱮᱸᱫ, ᱵᱟᱲᱟᱭ ᱞᱮᱫ ᱛᱟᱦᱮᱸᱫ ᱯᱮ ᱥᱮ ᱵᱟᱝ? ᱵᱟᱲᱟᱭ ᱞᱮᱫ ᱜᱮᱭᱟ ᱛᱟᱦᱞᱮ᱾ ᱚᱞᱪᱤᱠᱤ ᱯᱮ ᱧᱮᱞ ᱟᱠᱟᱫᱼᱟ, ᱪᱮᱫ ᱞᱮᱠᱟ ᱧᱮᱞᱚᱜᱼᱟ? ᱦᱳᱭ᱾ ᱵᱚᱦᱤ ᱠᱚ ᱢᱮᱱᱟᱜᱼᱟ ᱥᱮ ᱵᱟᱝ ᱟᱯᱮ? ᱵᱚᱦᱤ ᱵᱟᱹᱱᱩᱜᱼᱟ, ᱵᱟᱹᱱᱩᱜᱼᱟ᱾ ᱱᱮᱛᱟᱨ ᱢᱟ ᱢᱳᱵᱟᱭᱤᱞ ᱠᱷᱟᱱ ᱢᱳᱵᱟᱭᱤᱞ ᱨᱮ ᱡᱟᱹᱛᱤᱭᱟᱜ ᱩᱰᱩᱠᱚᱜ ᱠᱟᱱᱟ᱾ ᱟᱫᱚ ᱢᱳᱵᱟᱭᱤᱞ ᱨᱮ ᱪᱮᱫ ᱯᱮ ᱧᱮᱞᱮᱫᱼᱟ? ᱦᱳᱣᱟᱴᱥᱮᱯ, ᱯᱷᱮᱥᱵᱩᱠ ᱟᱨ ᱤᱱᱥᱴᱟᱜᱨᱟᱢ ᱠᱚ, ᱚᱱᱟ ᱜᱮ ᱥᱮ, ᱟᱨ ᱤᱱᱟᱹ ᱪᱷᱟᱲᱟ ᱪᱮᱫ ᱦᱚᱸ ᱵᱟᱝ? ᱧᱮᱞ ᱜᱮᱭᱟᱞᱮ᱾ ᱢᱟᱱᱮ ᱚᱞᱪᱤᱠᱤ ᱛᱮ, ᱚᱞᱪᱤᱠᱤ ᱯᱮ ᱪᱮᱫ ᱫᱟᱲᱮᱭᱟᱜᱼᱟ ᱱᱚᱣᱟ ᱯᱷᱳᱱ ᱛᱮ, ᱵᱟᱲᱟᱭᱟᱯᱮ ᱥᱮ ᱵᱟᱝ? ᱵᱟᱲᱟᱭ ᱜᱮᱭᱟᱞᱮ᱾ ᱪᱮᱫᱚᱜ ᱟᱯᱮ ᱛᱤᱥ? ᱪᱮᱫᱚᱜ ᱟᱞᱮ᱾ ᱦᱚᱸ, ᱪᱮᱫ ᱧᱚᱜ ᱠᱟᱜ ᱟᱹᱧ᱾ ᱦᱳᱭ᱾ ᱚᱠᱟᱨᱮᱢ ᱪᱮᱫ ᱠᱮᱫᱟ? ᱤᱭᱟᱹ ᱨᱮᱜᱮ, ᱟᱥᱲᱟ ᱨᱮᱜᱮ᱾ ᱪᱮᱫ ᱟᱥᱲᱟ? ᱟᱞᱮ ᱪᱮᱫ ᱟᱥᱲᱟ? ᱚᱠᱟ ᱟᱥᱲᱟ ᱨᱮᱵᱤᱱ ᱪᱮᱫ ᱠᱮᱫᱟ? ᱤᱭᱟᱹ, ᱟᱞᱮ ᱫᱚ ᱵᱟᱹᱨᱩᱰᱟᱺᱜᱩᱣᱟ᱾ ᱛᱤᱱᱟᱹᱜ ᱥᱮᱨᱢᱟ ᱦᱩᱭᱱᱟ ᱵᱤᱱ ᱪᱮᱫ ᱠᱮᱫᱟ? ᱢᱟᱱᱮ, ᱤᱱᱠᱟᱹ ᱫᱚ ᱦᱩᱭᱱᱟ, ᱢᱟᱱᱮ, 2 ᱥᱟᱞ ᱜᱟᱱ ᱤᱧ ᱯᱟᱲᱦᱟᱣ ᱞᱮᱱᱟ, ᱛᱟᱨᱯᱚᱨᱮ ᱫᱚ ᱵᱟᱹᱧ ᱯᱟᱲᱦᱟᱣ ᱟᱠᱟᱱᱟ᱾ ᱦᱳᱭ, ᱢᱟᱱᱮ ᱵᱟᱰᱟᱭ ᱫᱩᱧ ᱵᱟᱰᱟᱭ ᱧᱚᱜᱼᱟ᱾ ᱦᱳᱭ᱾ ᱦᱮᱸ᱾ ᱥᱮᱨᱮᱧ ᱠᱚᱫᱚ᱾ ᱱᱚᱰᱮ ᱛᱮᱦᱮᱧ ᱪᱮᱫ ᱠᱟᱱᱟ? ᱢᱟᱥᱮ ᱞᱟᱹᱭ ᱢᱮ᱾ ᱛᱮᱦᱮᱧ ᱪᱮᱫ ᱠᱟᱱᱟ? ᱚᱱᱟ ᱫᱚ ᱵᱟᱹᱞᱤᱧ ᱵᱟᱰᱟᱭᱟ᱾ ᱛᱮᱦᱮᱧ ᱱᱚᱰᱮ ᱪᱮᱫ? ᱯᱮᱦᱞᱤ ᱵᱟᱨ ᱛᱮᱦᱮᱧ ᱮᱱᱟᱝ ᱞᱤᱧ ᱦᱤᱡᱩᱜ ᱠᱟᱱᱟ᱾ ᱱᱚᱰᱮ ᱪᱮᱫ ᱦᱩᱭᱩᱜ ᱠᱟᱱᱟ? ᱚᱠᱚᱭ ᱦᱚᱸ ᱵᱟᱠᱚ ᱞᱟᱹᱭ ᱟᱵᱮᱱ ᱠᱟᱱᱟ ᱪᱮ ᱚᱸᱰᱮ ᱵᱚᱱ ᱪᱟᱞᱟᱜᱼᱟ? ᱦᱮᱸ᱾ ᱟᱹᱞᱤᱧ ᱫᱤᱞᱤᱯ ᱢᱟᱨᱰᱤ, ᱵᱷᱚᱸᱡᱽ ᱫᱤᱥᱚᱢ ᱠᱷᱚᱱ, ᱟᱨ ᱢᱮᱱᱫᱚ ᱡᱟᱢᱫᱟ ᱵᱞᱚᱠ᱾ ᱟᱨ ᱱᱚᱰᱮ ᱫᱚ ᱟᱞᱮ ᱫᱚ ᱱᱟᱦᱟᱜ ᱰᱟᱸᱰᱵᱩᱥ ᱡᱟᱦᱟᱸ ᱰᱟᱦᱟᱨᱰᱤ ᱢᱮᱱᱛᱮ ᱵᱚᱱ ᱵᱟᱰᱟᱭᱮᱜᱼᱟ, ᱱᱚᱰᱮ ᱠᱷᱚᱱ ᱟᱹᱞᱤᱧ ᱫᱚ ᱱᱟᱦᱟᱜ 18-20 ᱠᱤᱞᱳᱢᱤᱴᱟᱨ ᱦᱚᱸ ᱵᱟᱝ ᱦᱩᱭᱩᱜ ᱞᱮᱠᱷᱟᱱ ᱢᱮᱱᱚᱜᱚᱜᱼᱟ, ᱥᱩᱨ ᱨᱮᱜᱮ᱾ ᱟᱫᱚ ᱟᱞᱮ ᱫᱚ ᱱᱚᱰᱮ ᱫᱚ ᱵᱚᱨᱟᱵᱚᱨ ᱜᱮ ᱱᱟᱦᱟᱜ ᱦᱮᱡ ᱫᱚ ᱛᱟᱦᱮᱸ ᱟᱠᱟᱱ ᱜᱮᱭᱟ᱾ ᱟᱨ ᱡᱟᱦᱳ, ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ ᱱᱩᱱ ᱥᱟᱸᱜᱮ ᱠᱷᱮᱨᱣᱟᱲ ᱦᱚᱯᱚᱱ ᱠᱚ ᱧᱮᱞ ᱠᱟᱛᱮ, ᱪᱮ ᱛᱮᱦᱮᱧ ᱟᱵᱚ ᱜᱩᱨᱩ ᱜᱚᱢᱠᱮ ᱟᱨ ᱜᱩᱨᱩ ᱟᱭᱳ ᱥᱟᱶ ᱛᱮᱦᱮᱧ ᱫᱚᱨᱥᱚᱱ ᱞᱟᱹᱜᱤᱫ ᱛᱮ ᱟᱵᱚ ᱱᱚᱣᱟ ᱴᱷᱟᱶ ᱛᱮᱵᱚᱱ ᱦᱮᱡ ᱥᱮᱴᱮᱨ ᱟᱠᱟᱱᱟ᱾ ᱩᱱᱟᱹᱜ ᱰᱷᱮᱨ ᱜᱟᱫᱮᱞ ᱜᱟᱫᱮᱞ ᱠᱷᱮᱨᱣᱟᱲ ᱦᱚᱯᱚᱱ, ᱟᱨ ᱡᱟᱦᱳ, ᱟᱹᱰᱤ ᱟᱭᱢᱟ ᱥᱟᱨᱦᱟᱣ ᱛᱮᱦᱮᱧ᱾ ᱟᱨ ᱡᱟᱦᱟᱸ ᱛᱤᱱᱟᱹᱜ ᱠᱚ ᱵᱟᱵᱚᱱ ᱦᱮᱡ ᱟᱠᱟᱱᱟ, ᱡᱚᱛᱚ ᱠᱚᱜᱮ ᱱᱟᱦᱟᱜ ᱦᱤᱡᱩᱜ ᱞᱟᱹᱜᱤᱫ ᱵᱚᱱ ᱨᱤᱠᱟᱹᱭ ᱢᱟ ᱟᱨᱦᱚᱸ ᱫᱤᱱ ᱨᱮ ᱱᱚᱝᱠᱟ ᱜᱮ᱾ ᱟᱪᱪᱷᱟ, ᱛᱮᱦᱮᱧ ᱢᱟ ᱟᱹᱵᱤᱱ ᱵᱤᱱ ᱦᱮᱡ ᱟᱠᱟᱱ ᱜᱮᱭᱟ, ᱟᱨ ᱜᱩᱨᱩ ᱜᱚᱢᱠᱮ ᱴᱷᱮᱱ ᱟᱹᱵᱤᱱ ᱪᱮᱫ ᱵᱤᱱ ᱠᱷᱚᱡᱽ ᱠᱮᱜᱼᱟ? ᱜᱩᱨᱩ ᱜᱚᱢᱠᱮ ᱴᱷᱮᱱ ᱟᱹᱞᱤᱧ ᱱᱚᱣᱟ ᱞᱤᱧ ᱠᱷᱚᱡᱽ ᱠᱟᱱᱟ ᱪᱮ ᱵᱟᱝᱟ ᱟᱵᱚ ᱯᱩᱭᱞᱩ ᱨᱮᱢᱟ ᱟᱵᱚ ᱡᱚᱛᱚ ᱦᱚᱲ ᱱᱟᱯᱟᱭ ᱨᱮᱵᱚᱱ ᱛᱟᱦᱮᱱ ᱢᱟ, ᱥᱟᱶᱛᱮ ᱡᱟᱦᱟᱸ ᱛᱤᱱᱟᱹᱜ ᱜᱮ ᱟᱹᱠᱤᱱ ᱟᱵᱚ ᱞᱟᱹᱜᱤᱫ ᱢᱤᱫᱴᱟᱝ ᱫᱟᱢᱟᱱ ᱚᱠᱛᱚ ᱠᱩᱲᱟᱹᱣ ᱠᱟᱛᱮ ᱢᱤᱫᱴᱟᱝ ᱢᱮᱱᱫᱚ ᱟᱵᱚ ᱪᱤᱠᱤ ᱠᱤᱱ ᱠᱷᱚᱫᱟ ᱦᱚᱴᱚ ᱟᱠᱟᱫ ᱵᱚᱱᱟ, ᱱᱚᱣᱟ ᱪᱤᱠᱤ ᱠᱷᱚᱫᱟ ᱡᱮᱢᱚᱱ ᱡᱚᱛᱚ ᱦᱚᱲᱟᱜ ᱦᱟᱛᱟᱝ ᱨᱮ ᱵᱷᱮᱫᱟᱣ ᱟᱵᱚᱱ ᱢᱟ, ᱡᱚᱛᱚ ᱦᱚᱲᱟᱜ ᱦᱟᱛᱟᱝ ᱨᱮ ᱵᱟᱹᱭᱥᱟᱹᱣ ᱟᱵᱚᱱ ᱢᱟ, ᱤᱱᱟᱹᱜᱮ ᱟᱹᱞᱤᱧ ᱞᱤᱧ ᱠᱷᱚᱡᱚᱜᱼᱟ ᱟᱨ ᱱᱟᱯᱟᱭ ᱨᱮᱵᱚᱱ ᱛᱟᱦᱮᱱ ᱢᱟ᱾ ᱛᱚ ᱟᱹᱵᱤᱱ ᱚᱞᱪᱤᱠᱤ ᱵᱤᱱ ᱵᱟᱲᱟᱭᱟ ᱪᱮ ᱵᱟᱝ? ᱟᱹᱞᱤᱧ ᱚᱞᱪᱤᱠᱤ ᱦᱚᱸ ᱵᱟᱰᱟᱭᱟᱞᱤᱧ, ᱟᱨ ᱚᱱᱠᱟ ᱥᱟᱹᱨᱤ ᱠᱟᱛᱷᱟ ᱞᱤᱧ ᱞᱟᱹᱭᱟ, ᱵᱟᱰᱟᱭᱟᱞᱤᱧ, ᱯᱟᱨ ᱚᱱᱠᱟ ᱱᱟᱦᱟᱜ ᱠᱚᱱᱴᱤᱱᱤᱭᱩᱥᱞᱤ ᱨᱮᱱᱰᱚᱢᱞᱤ ᱢᱤᱫᱴᱟᱝ ᱨᱤᱰ ᱦᱩᱭ ᱫᱟᱲᱮᱭᱟᱜᱼᱟ, ᱚᱱᱠᱟ ᱫᱚ ᱵᱟᱝᱟ, ᱞᱮᱠᱤᱱ ᱵᱟᱰᱟᱭᱟᱞᱤᱧ, ᱥᱟᱹᱨᱤ ᱠᱟᱛᱷᱟ ᱞᱤᱧ ᱞᱟᱹᱭᱟ᱾ ᱟᱪᱪᱷᱟ, ᱡᱟᱦᱟᱸ ᱪᱮ ᱜᱩᱨᱩ ᱜᱚᱢᱠᱮ ᱛᱤᱠᱤᱱ ᱯᱩᱨᱟᱹ ᱫᱟᱢᱟᱱᱟᱜ ᱯᱚᱛᱚᱵ ᱦᱚᱸ ᱵᱟᱝ ᱠᱟᱱᱟ, ᱢᱟᱱᱮ ᱡᱟᱦᱟᱸ ᱪᱮ 5 ᱴᱟᱠᱟ ᱯᱚᱛᱚᱵ ᱡᱟᱦᱟᱸ ᱛᱟᱹᱠᱤᱱ ᱛᱟᱦᱮᱸ ᱠᱟᱱᱟ, ᱚᱱᱟ ᱯᱚᱛᱚᱵ ᱨᱮ ᱢᱤᱫ ᱥᱮᱨᱮᱧ ᱠᱷᱚᱫᱟ ᱟᱠᱟᱱᱟ, ᱚᱱᱟ ᱥᱮᱨᱮᱧ ᱠᱤᱪᱷᱩ ᱵᱤᱱ ᱩᱭᱦᱟᱹᱨᱮᱜᱼᱟ? ᱚᱱᱠᱟ ᱢᱟ ᱱᱟᱦᱟᱜ ᱥᱟᱹᱨᱤ ᱠᱟᱛᱷᱟ ᱞᱤᱧ ᱞᱟᱹᱭᱟ, ᱩᱱᱟᱹᱜ ᱫᱷᱟᱹᱵᱤᱡ ᱢᱟ ᱱᱟᱦᱟᱜ ᱩᱭᱦᱟᱹᱨ ᱵᱟᱹᱱᱩᱜᱼᱟ, ᱪᱤᱠᱟᱹᱛᱮ ᱥᱟᱹᱨᱤᱭᱟᱜ ᱜᱮ ᱞᱟᱹᱭ ᱫᱚ ᱵᱮᱥᱟ᱾ ᱟᱹᱞᱤᱧ ᱯᱟᱹᱛᱭᱟᱹᱣ ᱞᱤᱧ ᱫᱚᱦᱚᱭᱟ ᱥᱟᱹᱨᱤ ᱠᱟᱛᱷᱟ ᱞᱟᱹᱭ ᱨᱮ, ᱟᱨ ᱥᱟᱹᱨᱤᱭᱟᱜ ᱜᱮ ᱞᱟᱹᱭ ᱵᱮᱥᱟ, ᱩᱱᱟᱹᱜ ᱫᱚ ᱱᱟᱦᱟᱜ ᱵᱟᱝᱞᱤᱧ ᱩᱭᱦᱟᱹᱨ ᱜᱚᱫ ᱟᱠᱟᱫ᱾ ᱯᱟᱨ ᱯᱷᱤᱨ ᱵᱷᱤ ᱠᱤᱪᱷᱩ ᱠᱤᱪᱷᱩ ᱜᱟᱱ ᱡᱤᱱᱤᱥ ᱫᱚ ᱩᱭᱦᱟᱹᱨ ᱢᱮᱱᱟᱜ ᱜᱮᱭᱟ, ᱚᱱᱠᱟ ᱫᱚ᱾ ᱟᱨ ᱡᱟᱦᱟᱸ ᱞᱮᱠᱟ ᱢᱤᱢᱤᱫᱴᱟᱝ ᱚᱱᱚᱬᱦᱮᱫ ᱠᱚ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱚᱱᱠᱟᱱᱟᱜ ᱚᱱᱚᱬᱦᱮᱫ ᱠᱚ, ᱪᱮ ᱵᱟᱝᱠᱷᱟᱱ ᱟᱢᱟᱜ ᱚᱲᱟᱜ ᱫᱩᱣᱟᱹᱨ ᱟᱢᱜᱮᱢ ᱧᱮᱞᱟ, ᱡᱟᱦᱟᱸᱭ ᱫᱚ ᱵᱟᱭ ᱧᱮᱞᱟ, ᱟᱢᱜᱮ ᱧᱮᱞ ᱦᱩᱭᱩᱜ ᱛᱟᱢᱟ, ᱚᱱᱠᱟᱱᱟᱜ ᱠᱤᱪᱷᱩ ᱜᱟᱱ ᱠᱟᱛᱷᱟ ᱫᱚ ᱟᱹᱰᱤ ᱜᱟᱱ ᱜᱮ ᱱᱟᱦᱟᱜ ᱚᱱᱠᱟ ᱫᱚ ᱵᱟᱰᱟᱭ ᱢᱮᱱᱟᱜ ᱜᱮᱭᱟ᱾ ᱟᱪᱪᱷᱟ, ᱱᱚᱜᱼᱚᱭ ᱜᱩᱨᱩ ᱜᱚᱢᱠᱮ ᱛᱟᱹᱠᱤᱱ ᱡᱟᱦᱟᱸ ᱪᱮ ᱚᱞᱪᱤᱠᱤ ᱠᱤᱱ ᱚᱰᱚᱠ ᱞᱮᱜᱼᱟ 1925 ᱨᱮ, ᱛᱮᱦᱮᱧ ᱦᱩᱭᱱᱟ 2025, 26 ᱯᱟᱨᱚᱢᱮᱱᱟ᱾ ᱛᱚ ᱱᱚᱜᱼᱚᱭ ᱱᱟᱦᱟᱜ 100, ᱢᱟᱱᱮ ᱥᱮᱨᱢᱟ ᱠᱷᱚᱱᱟᱜ ᱢᱤᱫ ᱥᱮᱨᱢᱟ ᱯᱟᱨᱚᱢᱮᱱᱟ᱾ ᱛᱚ ᱟᱹᱵᱤᱱ ᱱᱤᱛᱚᱜ ᱢᱟᱱᱮ ᱱᱟᱣᱟ ᱡᱩᱣᱟᱹᱱ ᱠᱚᱲᱟ ᱠᱚ ᱞᱟᱹᱜᱤᱫ ᱢᱟᱱᱮ ᱢᱮᱥᱮᱡᱽ ᱪᱮᱫ ᱵᱤᱱ ᱮᱢᱮᱜᱼᱟ? ᱱᱟᱣᱟ ᱡᱩᱣᱟᱹᱱ ᱠᱚᱲᱟ ᱠᱚ ᱞᱟᱹᱜᱤᱫ ᱱᱚᱣᱟ ᱢᱮᱥᱮᱡᱽ ᱞᱤᱧ ᱮᱢᱟ ᱡᱮ ᱵᱟᱝᱟ ᱟᱵᱚᱣᱟᱜ ᱱᱚᱣᱟ ᱫᱚ ᱢᱤᱫᱴᱟᱝ ᱜᱩᱨᱩ ᱜᱚᱢᱠᱮ ᱪᱤᱠᱤ ᱚᱞ ᱦᱚᱴᱚ ᱟᱠᱟᱫ ᱵᱚᱱᱟᱭ ᱥᱟᱹᱨᱤ, ᱢᱮᱱᱠᱷᱟᱱ ᱱᱚᱣᱟ ᱫᱚ ᱢᱤᱫᱴᱟᱝ ᱫᱟᱨᱮ ᱞᱮᱠᱟᱱ ᱡᱤᱱᱤᱥ ᱠᱟᱱᱟ᱾ ᱥᱟᱹᱨᱤ ᱠᱟᱛᱷᱟ ᱫᱚ ᱱᱚᱣᱟ ᱠᱟᱱᱟ, ᱟᱵᱚ ᱡᱩᱫᱤ ᱫᱟᱨᱮ ᱛᱮᱦᱮᱧ ᱵᱚᱱ ᱨᱚᱦᱚᱭᱟ ᱟᱨ ᱫᱟᱜ ᱵᱟᱝ ᱵᱚᱱ ᱫᱩᱞᱟᱜᱼᱟ, ᱚᱱᱟ ᱫᱟᱨᱮ ᱦᱟᱨᱟ ᱵᱩᱨᱩᱜᱼᱟ ᱪᱤᱠᱟᱹᱛᱮ? ᱰᱟᱹᱨᱚᱜᱼᱟ, ᱵᱟᱦᱟᱜᱼᱟ ᱪᱤᱠᱟᱹᱛᱮ? ᱪᱮ ᱵᱟᱝᱠᱷᱟᱱ ᱟᱵᱚ ᱩᱢᱩᱞᱮ ᱮᱢᱟ ᱵᱚᱱᱟ ᱪᱤᱠᱟᱹᱛᱮ? ᱪᱮ ᱵᱟᱝᱠᱷᱟᱱ ᱵᱟᱦᱟ ᱞᱮᱱᱠᱷᱟᱱ ᱡᱚ ᱥᱟᱵᱚᱜᱼᱟ, ᱟᱨ ᱚᱱᱟ ᱫᱟᱜ ᱡᱩᱫᱤ ᱵᱟᱵᱚᱱ ᱫᱩᱞ ᱠᱷᱟᱱ ᱚᱱᱟ ᱡᱚ ᱥᱟᱵᱚᱜᱟᱜ ᱡᱚ ᱦᱚᱸ ᱧᱩᱨᱩᱜᱼᱟ᱾ ᱛᱚᱵᱮ ᱱᱤᱭᱟᱹ ᱜᱮ ᱢᱮᱥᱮᱡᱽ ᱞᱤᱧ ᱮᱢᱟ ᱥᱟᱱᱟᱢ ᱠᱚᱴᱷᱮᱱ, ᱪᱮ ᱵᱟᱝᱟ ᱟᱵᱚ ᱛᱮᱦᱮᱧ ᱡᱟᱦᱟᱸ ᱢᱤᱫᱴᱟᱝ ᱯᱟᱹᱨᱥᱤ ᱯᱚᱦᱟ ᱫᱟᱨᱮ ᱵᱚᱱ ᱢᱮᱱᱮᱜᱼᱟ, ᱥᱟᱹᱨᱤ ᱠᱟᱛᱷᱟ ᱫᱚ ᱱᱚᱣᱟ ᱠᱟᱱᱟ ᱱᱟᱦᱟᱜ, ᱦᱮᱸ ᱪᱮ? ᱟᱫᱚ ᱱᱚᱣᱟ ᱯᱟᱹᱨᱥᱤ ᱯᱚᱦᱟ ᱫᱟᱨᱮ ᱫᱚ ᱟᱵᱚ ᱜᱮ ᱡᱚᱜᱟᱣ ᱡᱚᱛᱚᱱ ᱦᱩᱭᱩᱜ ᱛᱟᱵᱚᱱᱟ, ᱢᱮᱱᱫᱚ ᱚᱞᱚᱜ ᱥᱮᱬᱟ ᱦᱩᱭᱩᱜ ᱛᱟᱵᱚᱱᱟ, ᱚᱞᱪᱤᱠᱤ ᱥᱮᱬᱟ ᱦᱩᱭᱩᱜ ᱛᱟᱵᱚᱱᱟ᱾ ᱱᱤᱭᱟᱹ ᱜᱮ ᱟᱹᱞᱤᱧ ᱫᱚ ᱥᱟᱱᱟᱢ ᱠᱚᱴᱷᱮᱱ, ᱭᱚᱝᱥᱴᱟᱨ ᱠᱚᱴᱷᱮᱱ ᱢᱮᱱ ᱠᱟᱛᱮ, ᱱᱚᱣᱟ ᱜᱮ ᱛᱟᱹᱞᱤᱧ ᱟᱹᱞᱤᱧ ᱴᱷᱮᱱ ᱠᱷᱚᱱᱟᱜ ᱥᱯᱮᱥᱟᱞ᱾ ᱥᱤᱫᱷᱟᱹ ᱟᱞᱮ ᱢᱮᱱᱟᱜ ᱞᱮᱭᱟ ᱱᱤᱛᱚᱜ ᱡᱟᱦᱟᱸ ᱞᱮᱠᱟ ᱰᱟᱸᱰᱵᱩᱥ ᱨᱮᱱᱟᱝ ᱢᱮᱱᱫᱚ ᱠᱟᱹᱯᱤ ᱵᱩᱨᱩ ᱨᱮ, ᱟᱨ ᱠᱟᱹᱯᱤ ᱵᱩᱨᱩ ᱛᱮᱦᱮᱧ ᱜᱩᱨᱩ ᱦᱤᱨᱤ ᱧᱩᱛᱩᱢ ᱛᱮ ᱛᱮᱦᱮᱧ ᱫᱮᱥ ᱫᱤᱥᱚᱢ ᱠᱷᱚᱱ ᱦᱚᱲ ᱠᱚ ᱦᱤᱡᱩᱜᱚᱜ ᱠᱟᱱᱟ᱾ ᱟᱨ ᱱᱚᱰᱮ ᱵᱚᱱ ᱧᱮᱞᱮᱫ ᱠᱚ ᱛᱟᱦᱮᱸᱫ, ᱵᱷᱤᱡᱩᱣᱟᱞ ᱡᱟᱦᱟᱸ ᱞᱮᱠᱟ ᱞᱮ ᱧᱮᱞ ᱦᱚᱪᱚᱭᱮᱫ ᱯᱮ ᱛᱟᱦᱮᱸᱫ, ᱟᱭᱢᱟ ᱦᱚᱲ ᱛᱮᱦᱮᱧ ᱵᱚᱸᱜᱟ ᱵᱩᱨᱩ ᱞᱟᱹᱜᱤᱫ ᱦᱚᱲ ᱠᱚ ᱦᱤᱡᱩᱜᱚᱜ ᱠᱟᱱᱟ᱾ ᱱᱚᱰᱮ ᱩᱱᱟᱹᱝ ᱥᱟᱸᱜᱮ ᱦᱚᱲ ᱠᱚ ᱦᱤᱡᱩᱜᱚᱜ ᱠᱟᱱᱟ, ᱟᱨ ᱚᱱᱠᱟᱜᱮ ᱛᱮᱦᱮᱧ ᱱᱚᱰᱮ ᱡᱩᱣᱟᱹᱱ ᱟᱭᱠᱚᱱ ᱠᱚᱵᱚᱱ ᱧᱟᱢ ᱟᱠᱟᱫ ᱠᱚᱣᱟ᱾ ᱥᱟᱹᱨᱤᱜᱮ ᱱᱚᱣᱟ ᱚᱞᱪᱤᱠᱤ ᱦᱟᱨᱟ ᱵᱩᱨᱩ ᱨᱮ ᱪᱮ ᱚᱞᱪᱤᱠᱤ ᱪᱟᱨᱟ ᱯᱟᱥᱱᱟᱣ ᱨᱮ ᱱᱩᱠᱩ ᱠᱚᱣᱟᱜ ᱢᱤᱫ ᱵᱟᱨ ᱨᱤᱭᱮᱠᱥᱚᱱ ᱵᱚᱱ ᱧᱮᱞᱟ᱾ ᱱᱩᱠᱩ ᱪᱮᱫᱟᱜ ᱱᱚᱣᱟ ᱚᱞᱪᱤᱠᱤ ᱤᱫᱤ ᱠᱟᱛᱮ ᱪᱮᱫ ᱠᱚ ᱢᱮᱱᱮᱜᱼᱟ ᱟᱨ ᱜᱩᱨᱩ ᱜᱚᱢᱠᱮ ᱛᱟᱹᱠᱤᱱᱟᱜ ᱩᱭᱦᱟᱹᱨ ᱥᱮ ᱛᱟᱲᱟᱢ ᱰᱟᱦᱟᱨ ᱪᱮᱫ ᱞᱮᱠᱟ ᱢᱟᱲᱟᱝ ᱥᱮᱫ ᱞᱟᱦᱟᱜ, ᱱᱚᱣᱟ ᱠᱚ ᱤᱫᱤ ᱠᱟᱛᱮ ᱠᱷᱟᱴᱚ ᱟᱯᱰᱮᱴ ᱵᱚᱱ ᱦᱟᱛᱟᱣᱟ᱾ ᱟᱨ ᱪᱮᱫᱟᱜ ᱠᱚ ᱦᱮᱡ ᱟᱠᱟᱱᱟ ᱱᱚᱣᱟ ᱜᱩᱨᱩ ᱧᱮᱯᱮᱞ ᱴᱷᱟᱶ ᱛᱮ, ᱥᱤᱫᱷᱟᱹ ᱩᱱᱠᱩ ᱠᱚᱣᱟᱜ ᱢᱤᱫ ᱵᱟᱨ ᱠᱟᱛᱷᱟ ᱵᱚᱱ ᱦᱟᱛᱟᱣᱟ᱾ ᱟᱵᱚ ᱠᱚ ᱥᱟᱞᱟᱜ ᱢᱤᱫ ᱜᱚᱢᱠᱮ ᱢᱮᱱᱟᱜ ᱠᱤᱱᱟ, ᱩᱱᱠᱤᱱ ᱥᱤᱫᱷᱟᱹ ᱵᱚᱱ ᱠᱩᱞᱤ ᱠᱤᱱᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱥᱟᱱᱟᱢ ᱧᱮᱧᱮᱞ ᱡᱚᱦᱟᱨ, ᱤᱧ ᱢᱟᱱᱠᱨᱤ ᱦᱟᱸᱥᱫᱟ, ᱟᱨ ᱵᱤᱥᱤ ᱵᱞᱚᱠ ᱥᱩᱞᱤᱯᱟᱴ ᱚᱲᱟᱜ ᱛᱟᱹᱞᱤᱧ ᱫᱚ᱾ ᱜᱩᱨᱩ ᱧᱮᱯᱮᱞ ᱪᱮᱫᱟᱜ ᱵᱚᱱ ᱦᱮᱡ ᱟᱠᱟᱱᱟ ᱟᱨ ᱪᱮᱫ ᱩᱭᱦᱟᱹᱨ, ᱪᱮᱫ ᱡᱚᱥ ᱠᱷᱟᱹᱛᱤᱨ ᱛᱮ ᱛᱮᱦᱮᱧ ᱜᱩᱨᱩ ᱧᱮᱯᱮᱞ ᱵᱚᱱ ᱦᱤᱡᱩᱜ ᱠᱟᱱᱟ ᱟᱨ ᱪᱮᱫᱟᱜ ᱞᱟᱹᱠᱛᱤ ᱠᱟᱱᱟ? ᱟᱹᱰᱤ ᱱᱟᱯᱟᱭ ᱠᱩᱠᱞᱤ ᱠᱟᱱᱟ ᱜᱚᱢᱠᱮ᱾ ᱛᱮᱦᱮᱧ ᱜᱩᱨᱩ ᱧᱮᱯᱮᱞ ᱵᱚᱱ ᱦᱤᱡᱩᱜ ᱠᱟᱱᱟ, ᱱᱚᱣᱟ ᱫᱚ ᱵᱤᱫᱩ ᱪᱟᱸᱫᱟᱱ ᱛᱟᱹᱠᱤᱱᱟᱜ ᱵᱚᱸᱜᱟ ᱵᱩᱨᱩ ᱠᱟᱱ ᱛᱟᱦᱮᱸᱫ᱾ ᱟᱨ ᱚᱱᱟ ᱢᱟᱜᱽ ᱠᱩᱱᱟᱹᱢᱤ ᱨᱮ ᱵᱚᱸᱜᱟ ᱦᱩᱭᱩᱜᱼᱟ᱾ ᱟᱫᱚ ᱚᱱᱟ ᱠᱷᱟᱹᱛᱤᱨ ᱛᱮᱦᱮᱧ ᱵᱚᱱ ᱦᱮᱡ ᱟᱠᱟᱱᱟ ᱵᱚᱱ ᱡᱮ ᱟᱹᱥ ᱵᱚᱱ ᱤᱫᱤᱭᱟ ᱡᱮ ᱵᱟᱝ ᱟᱵᱚ ᱚᱠᱟ ᱞᱮᱠᱟᱨᱮ ᱟᱵᱚ ᱢᱟᱹᱱᱢᱤ ᱟᱨᱚ ᱵᱮᱥ ᱰᱟᱦᱟᱨ ᱛᱮᱵᱚᱱ ᱛᱟᱲᱟᱢᱟᱵᱚᱱ᱾ ᱟᱨ ᱟᱵᱚ ᱫᱚ ᱚᱱᱟ ᱡᱚᱥ ᱥᱩᱢᱩᱝ ᱫᱚ ᱵᱟᱝᱟ, ᱟᱨᱚ ᱟᱵᱚ ᱫᱚ ᱱᱚᱜᱼᱚᱭ ᱡᱚᱥ ᱵᱟᱲᱟᱭ ᱜᱮᱭᱟᱵᱚᱱ, ᱡᱚᱥ ᱚᱞᱪᱤᱠᱤ ᱛᱟᱵᱚᱱ ᱱᱚᱜᱼᱚᱭ 101 ᱵᱚᱨᱥᱚ ᱯᱩᱨᱟᱹᱣᱮᱱ ᱨᱮᱦᱚᱸ ᱛᱮᱦᱮᱧ ᱛᱟᱵᱚᱱ ᱚᱞᱪᱤᱠᱤ ᱛᱟᱵᱚᱱ ᱵᱟᱭ ᱰᱮᱵᱷᱞᱚᱯ ᱟᱠᱟᱱᱟ᱾ ᱛᱮᱦᱮᱧ ᱫᱤᱠᱩ ᱠᱚᱣᱟᱜ ᱚᱞ ᱱᱚᱜᱼᱚᱭ ᱚᱠᱟ 60-70 ᱵᱚᱨᱥᱚ ᱟᱹᱣᱨᱤ ᱦᱩᱭᱩᱜ ᱨᱮᱜᱮ ᱩᱲᱤᱥᱥᱟ ᱨᱮ ᱩᱱᱟᱹᱜ ᱰᱮᱵᱷᱞᱚᱯ ᱠᱮᱫ, ᱡᱟᱦᱟᱸ ᱪᱮ ᱚᱱᱟᱛᱮ ᱚᱞᱚᱜ ᱠᱟᱱᱟ, ᱯᱟᱲᱦᱟᱜ ᱠᱟᱱᱟ, ᱪᱟᱹᱠᱨᱤ ᱠᱟᱱᱟ, ᱱᱩᱠᱨᱤ ᱠᱟᱱᱟ ᱠᱚ᱾ ᱚᱱᱟ ᱠᱚ ᱩᱫᱽᱫᱮᱥ ᱤᱫᱤ ᱠᱟᱛᱮ ᱛᱮᱦᱮᱧ ᱟᱞᱮ ᱟᱹᱛᱩ ᱟᱹᱛᱩ, ᱴᱚᱞᱟ ᱴᱚᱞᱟ ᱞᱮ ᱪᱟᱞᱟᱜ ᱠᱟᱱᱟᱞᱮ ᱟᱨ ᱥᱟᱶᱛᱟ ᱥᱮᱪᱮᱫ ᱚᱵᱷᱤᱡᱟᱱ ᱞᱮ ᱪᱟᱹᱞᱩ ᱠᱟᱜᱼᱟ ᱞᱮ ᱯᱟᱹᱨᱥᱤ ᱥᱟᱜᱟᱲ ᱤᱫᱤ ᱠᱟᱛᱮ ᱱᱟᱦᱟᱜ᱾ ᱯᱨᱚᱛᱮᱠ ᱟᱹᱛᱩ ᱟᱹᱛᱩ ᱟᱨ ᱴᱚᱞᱟ ᱴᱚᱞᱟ ᱦᱚᱲ ᱞᱮ ᱮᱢᱟ ᱠᱚ ᱠᱟᱱᱟᱞᱮ ᱡᱮ ᱟᱵᱚᱣᱟᱜ ᱛᱮ ᱚᱞᱚᱜ ᱢᱟ, ᱟᱵᱚᱣᱟᱜ ᱛᱮ ᱯᱟᱲᱦᱟᱜ ᱢᱟ, ᱟᱵᱚᱣᱟᱜ ᱛᱮ ᱚᱠᱟ ᱞᱮᱠᱟ ᱪᱟᱹᱠᱨᱤ ᱵᱚᱱ ᱧᱟᱢ ᱟᱵᱚᱱ, ᱚᱠᱟ ᱞᱮᱠᱟᱨᱮ ᱢᱟᱲᱟᱝ ᱢᱟᱲᱟᱝ ᱵᱚᱱ ᱚᱯᱷᱤᱥᱚᱨᱚᱜ ᱟᱵᱚᱱ, ᱚᱱᱟ ᱠᱚ ᱫᱤᱥᱟᱹ ᱞᱮ ᱮᱢᱟ ᱠᱚ ᱠᱟᱱᱟᱞᱮ᱾ ᱟᱨ ᱱᱚᱣᱟ ᱠᱚ ᱞᱟᱹᱜᱤᱫ ᱛᱮ ᱦᱤᱡᱩᱜ ᱠᱟᱱ ᱢᱟᱨᱪ 10 ᱛᱟᱹᱨᱤᱠᱷ ᱦᱤᱞᱳᱜ ᱱᱟᱦᱟᱜ ᱦᱚᱲ ᱞᱮ ᱪᱮᱸᱜᱷᱟᱭᱮᱫ ᱠᱚᱣᱟᱞᱮ᱾ ᱥᱚᱨᱠᱟᱨ ᱢᱟ ᱵᱟᱨᱚᱢᱵᱟᱨ ᱵᱚᱱ ᱠᱚᱭᱮ ᱠᱟᱱ ᱨᱮᱦᱚᱸ ᱥᱚᱨᱠᱟᱨ ᱟᱵᱚ ᱵᱟᱭ ᱮᱢᱟ ᱵᱚᱱ ᱠᱟᱱᱟᱭ᱾ ᱱᱚᱜᱼᱚᱭ 2003 ᱢᱚᱥᱤᱦᱟ ᱰᱤᱥᱮᱢᱵᱚᱨ 22 ᱛᱟᱹᱨᱤᱠᱷ ᱦᱤᱞᱳᱜ ᱟᱵᱚᱣᱟᱜ ᱥᱟᱱᱛᱟᱲ ᱵᱷᱟᱥᱟ ᱟᱵᱚ ᱢᱟᱱᱭᱚᱛᱟᱭ ᱮᱢ ᱟᱠᱟᱫ ᱵᱚᱱᱟ ᱵᱷᱟᱨᱚᱛ ᱥᱚᱨᱠᱟᱨ ᱤᱨᱟᱹᱞ ᱫᱷᱟᱯ ᱨᱮ᱾ ᱮᱱᱛᱮ ᱨᱮᱦᱚᱸ ᱫᱩᱠ ᱵᱩᱡᱷᱟᱹᱜ ᱠᱟᱱᱟ ᱛᱮᱦᱮᱧ ᱫᱷᱟᱹᱨᱤᱡ ᱛᱮᱦᱚᱸ ᱱᱚᱜᱼᱚᱭ ᱩᱰᱤᱥᱟ ᱨᱮ 23 ᱵᱚᱨᱥᱚ ᱦᱩᱭ ᱟᱠᱟᱱ ᱨᱮᱦᱚᱸ ᱛᱮᱦᱮᱧ ᱵᱟᱭ ᱜᱮᱞᱮ ᱵᱤᱞᱤᱭᱮᱫ ᱠᱟᱱ ᱠᱷᱟᱹᱛᱤᱨ ᱛᱮ ᱛᱮᱦᱮᱧ ᱟᱹᱛᱩ ᱟᱹᱛᱩ ᱚᱲᱟᱜ ᱚᱲᱟᱜ ᱪᱟᱞᱟᱣ ᱠᱟᱛᱮ ᱛᱮᱦᱮᱧ ᱦᱚᱲ ᱞᱮ ᱥᱮᱪᱮᱫ ᱠᱚᱣᱟ᱾ ᱦᱤᱡᱩᱜ ᱠᱟᱱ ᱱᱚᱜᱼᱚᱭ ᱦᱤᱡᱩᱜ ᱠᱟᱱ ᱤᱝᱨᱮᱡᱤ ᱢᱟᱹᱦᱤᱛ ᱢᱟᱨᱪ 10 ᱛᱟᱹᱨᱤᱠᱷ ᱦᱤᱞᱳᱜ ᱵᱷᱩᱵᱽᱱᱮᱥᱚᱨ ᱵᱚᱱ ᱨᱟᱡᱽᱜᱟᱲ ᱥᱟᱢᱱᱟ ᱨᱮ ᱥᱟᱢᱞᱟ ᱫᱩᱲᱩᱵ ᱵᱚᱱ ᱫᱚᱦᱚ ᱠᱟᱜᱼᱟ ᱡᱮ ᱥᱚᱨᱠᱟᱨ ᱢᱟᱱᱟᱣ ᱵᱟᱛᱟᱣ ᱦᱚᱪᱚᱭᱟᱵᱚᱱ᱾ ᱡᱩᱫᱤ ᱵᱟᱭ ᱢᱟᱱᱟᱣ ᱵᱟᱛᱟᱣᱟᱭ ᱮᱱᱠᱷᱟᱱ ᱫᱚ ᱯᱩᱨᱟᱹ ᱟᱵᱚ ᱚᱱᱤᱨᱫᱤᱥᱴᱚ ᱠᱟᱞ ᱫᱷᱟᱹᱨᱤᱡ ᱚᱸᱰᱮ ᱵᱚᱱ ᱫᱩᱲᱩᱵᱼᱟ ᱢᱮᱱᱛᱮ ᱦᱚᱲ ᱞᱮ ᱥᱮᱪᱮᱫ ᱠᱚᱣᱟᱞᱮ ᱱᱟᱦᱟᱜ᱾ ᱚᱞ ᱪᱤᱠᱤ ᱦᱟᱨᱟ ᱵᱩᱨᱩ ᱨᱮᱱᱟᱜ ᱢᱟ ᱥᱟᱹᱨᱤ ᱠᱟᱛᱷᱟ ᱠᱟᱱ ᱜᱮᱭᱟ, ᱛᱚᱵᱮ ᱥᱚᱨᱠᱟᱨ ᱵᱟᱝ ᱮ ᱢᱟᱱᱟᱣ ᱵᱟᱛᱟᱣᱟ, ᱠᱚᱥᱪᱮᱱ ᱪᱮᱫ ᱞᱮᱠᱟᱨᱮ ᱦᱤᱡᱩᱜ ᱠᱟᱱᱟ? ᱛᱮᱦᱮᱧ ᱳᱰᱤᱥᱟ ᱨᱤᱱᱤᱡ ᱥᱤᱨᱟᱹ ᱢᱚᱱᱛᱨᱤ ᱦᱚᱸ ᱛᱮᱦᱮᱧ ᱥᱟᱱᱛᱟᱲ ᱠᱟᱱ ᱜᱮᱭᱟ, ᱢᱳᱦᱚᱱ ᱪᱚᱨᱚᱱ ᱢᱟᱹᱡᱷᱤ ᱜᱚᱢᱠᱮ ᱛᱤᱠᱤᱱ, ᱨᱟᱥᱴᱨᱚᱯᱚᱛᱤ ᱦᱚᱸ ᱛᱮᱦᱮᱧ ᱢᱳᱦᱚᱱ ᱪᱚᱨᱚᱱ ᱢᱟᱹᱡᱷᱤ, ᱛᱮᱦᱮᱧ RBI governor ᱦᱚᱸ ᱛᱮᱦᱮᱧ ᱥᱤᱥᱤᱨ ᱪᱚᱱᱫᱨᱚ ᱢᱩᱨᱢᱩ ᱛᱤᱠᱤᱱ᱾ ᱢᱮᱱᱫᱚ ᱥᱟᱱᱟᱢ ᱠᱚᱜᱮ ᱛᱚ ᱥᱟᱱᱛᱟᱲ ᱜᱟᱛᱟᱠ ᱨᱮ ᱥᱟᱸᱜᱮ ᱥᱮᱬᱟ ᱫᱷᱟᱯ ᱨᱮ ᱢᱮᱱᱟᱜ ᱟᱠᱟᱫ ᱠᱚᱣᱟ᱾ ᱟᱨ ᱱᱚᱰᱮ ᱵᱟᱝ ᱢᱟᱱᱟᱣ ᱵᱟᱛᱟᱣ, ᱵᱟᱝ ᱢᱟᱱᱚᱛᱚᱜ ᱨᱮᱱᱟᱜ ᱠᱟᱛᱷᱟ ᱪᱮᱫ ᱞᱮᱠᱟᱨᱮ ᱦᱤᱡᱩᱜ ᱠᱟᱱᱟ ᱡᱮ ᱱᱚᱰᱮ ᱵᱟᱝ ᱦᱩᱭᱩᱜ ᱠᱟᱱᱟ? ᱱᱚᱰᱮ ᱠᱷᱚᱱ ᱧᱮᱞᱚᱜ ᱠᱟᱱᱟ, ᱫᱩᱠ ᱫᱚ ᱦᱩᱭᱩᱜ ᱠᱟᱱᱟ, ᱥᱚᱨᱠᱟᱨ ᱵᱟᱨᱚᱢᱵᱟᱨ ᱵᱚᱱ ᱫᱳᱥᱮᱫ ᱠᱟᱱᱟ, ᱥᱚᱨᱠᱟᱨ ᱫᱳᱥ ᱛᱮᱦᱚᱸ ᱥᱩᱢᱩᱝ ᱫᱚ ᱵᱟᱭ ᱜᱟᱱᱚᱜ ᱠᱟᱱᱟ᱾ ᱥᱚᱨᱠᱟᱨ ᱡᱟ ᱥᱛᱚᱨ ᱫᱚ ᱟᱵᱚ ᱥᱮᱱᱴᱨᱟᱞ ᱜᱚᱵᱷᱚᱨᱱᱢᱮᱱᱴ ᱟᱵᱚ ᱮᱢ ᱪᱟᱵᱟ ᱟᱠᱟᱫ ᱵᱚᱱᱟ 2003 ᱢᱟᱥᱮ ᱨᱮ᱾ ᱱᱚᱰᱮ ᱵᱟᱭ ᱦᱩᱭᱩᱜ ᱠᱟᱱᱟ, ᱠᱟᱨᱚᱱ ᱫᱚ ᱦᱩᱭᱩᱜ ᱠᱟᱱᱟ, ᱱᱚᱰᱮ ᱧᱮᱞᱚᱜ ᱠᱟᱱᱟ ᱡᱮ ᱟᱵᱚ ᱠᱷᱮᱨᱣᱟᱲ ᱠᱚ ᱠᱷᱟᱹᱞᱤ ᱯᱷᱮᱥᱚᱱ ᱵᱚᱱ ᱯᱷᱮᱥᱚᱱᱚᱜ ᱠᱟᱱᱟ ᱵᱚᱱ, ᱞᱮᱠᱤᱱ ᱵᱟᱵᱚᱱ ᱚᱞ ᱪᱤᱠᱤ ᱛᱮ ᱵᱟᱵᱚᱱ ᱚᱞᱚᱜ ᱠᱟᱱᱟ ᱵᱚᱱ᱾ ᱡᱟᱦᱟᱸ ᱛᱤᱱᱟᱹᱜ ᱟᱞᱮ ᱫᱚᱥᱛᱚᱠᱷᱚᱛ ᱚᱵᱷᱤᱡᱟᱱ ᱞᱮ ᱪᱟᱹᱞᱩ ᱟᱠᱟᱫ ᱞᱮ ᱟᱹᱛᱩ ᱟᱹᱛᱩ ᱪᱟᱞᱟᱜ ᱛᱟᱦᱮᱸᱫ, ᱚᱸᱰᱮ ᱡᱚᱛᱚ ᱤᱝᱞᱤᱥ ᱛᱮ ᱟᱨ ᱩᱲᱤᱭᱟ ᱛᱮᱜᱮ ᱥᱤᱜᱽᱱᱮᱪᱟᱨ ᱦᱤᱡᱩᱜ ᱠᱟᱱᱟ᱾ ᱡᱩᱫᱤ ᱱᱚᱝᱠᱟ ᱩᱲᱤᱭᱟ ᱟᱨ ᱤᱝᱞᱤᱥ ᱛᱮ ᱥᱤᱜᱽᱱᱮᱪᱟᱨ ᱪᱟᱞᱟᱜᱼᱟ, ᱡᱩᱫᱤ ᱟᱵᱚ ᱥᱚᱨᱠᱟᱨ ᱫᱚ ᱫᱮᱠᱷᱟᱣᱟᱭᱟᱵᱚᱱ ᱡᱮ ᱟᱞᱮ ᱨᱮᱱ ᱦᱚᱲ ᱠᱚ ᱚᱞᱚᱜ ᱠᱟᱱᱟ ᱠᱚ, ᱮᱱᱠᱷᱟᱱ ᱩᱱ ᱡᱚᱦᱚᱜ ᱟᱵᱚ ᱢᱤᱪᱷᱟᱹᱭ ᱫᱚᱥ ᱞᱮᱭᱟᱭ ᱡᱮ ᱩᱠᱩᱨᱤᱡ ᱟᱯᱮ ᱨᱮᱱ ᱦᱚᱲ ᱡᱩᱫᱤ ᱚᱞᱚᱜ ᱠᱟᱱᱟ ᱠᱚ ᱚᱞ ᱪᱤᱠᱤ ᱛᱮ, ᱮᱱᱠᱷᱟᱱ ᱚᱞ ᱪᱤᱠᱤ ᱛᱮ ᱪᱮᱫᱟᱜ ᱫᱚᱥᱛᱚᱠᱷᱚᱛ ᱵᱟᱹᱪᱩᱜ ᱟᱹᱱᱤᱡ? ᱱᱚᱣᱟ ᱠᱚᱥᱪᱮᱱ ᱦᱤᱡᱩᱜ ᱠᱟᱱᱟ᱾ ᱪᱤᱠᱟᱹᱛᱮ ᱯᱮ ᱡᱮᱠᱷᱟ ᱛᱮᱦᱮᱧ ᱫᱷᱟᱹᱨᱤᱡ ᱛᱮ ᱟᱹᱞᱤᱧ ᱡᱩᱞᱟᱭ 24 ᱛᱟᱹᱨᱤᱠᱷ ᱠᱷᱚᱱ ᱱᱚᱜᱼᱚᱭ ᱱᱟᱦᱟᱜ ᱡᱩᱞᱟᱭ 2024 ᱠᱷᱚᱱ ᱱᱟᱦᱟᱜ ᱟᱹᱞᱤᱧ ᱯᱮ ᱡᱮᱠᱷᱟ ᱧᱟᱯᱟᱢ ᱠᱟᱱᱟ CM ᱥᱟᱞᱟᱜ᱾ ᱯᱮ ᱡᱮᱠᱷᱟ ᱧᱟᱯᱟᱢ ᱨᱮ ᱱᱚᱣᱟ ᱠᱟᱛᱷᱟ ᱢᱮᱱ ᱠᱟᱜᱼᱟᱭ ᱡᱮ ᱟᱯᱮ ᱨᱮᱱ ᱟᱹᱛᱩ ᱟᱹᱛᱩ ᱨᱮ ᱵᱟᱠᱚ ᱚᱞ ᱟᱠᱟᱫ ᱵᱷᱳᱨ ᱚᱠᱟ ᱞᱮᱠᱟ ᱤᱧ ᱱᱚᱰᱮᱧ ᱮᱢᱟ ᱠᱚᱣᱟ? ᱟᱯᱮ ᱢᱟ ᱨᱮᱦᱮᱫ ᱠᱚᱜᱮ ᱯᱮ ᱚᱞ ᱟᱠᱟᱫ ᱯᱮ, ᱮᱱᱠᱷᱟᱱ ᱰᱟᱭᱨᱮᱠᱴ ᱱᱚᱰᱮ ᱤᱧ ᱯᱮ ᱠᱚᱭᱤᱧ, ᱤᱧ ᱚᱠᱟ ᱞᱮᱠᱟᱧ ᱮᱢᱟ ᱯᱮᱭᱟ? ᱟᱨ ᱱᱚᱣᱟ ᱫᱚ ᱟᱯᱮ ᱞᱳᱠᱟᱞ ᱡᱚᱱᱚᱯᱨᱚᱛᱤᱱᱤᱫᱷᱤ ᱡᱟᱦᱟᱸ ᱢᱮᱱᱟᱜ ᱠᱚᱣᱟ ᱛᱟᱯᱮ, ᱞᱳᱠᱟᱞ MLA, MP ᱠᱚ, ᱱᱩᱠᱩ ᱵᱟᱢ ᱢᱮᱱ ᱠᱟᱛᱮ ᱤᱧ ᱰᱟᱭᱨᱮᱠᱴ ᱪᱮᱫᱟᱜ ᱯᱮ ᱢᱤᱛᱟᱹᱧ ᱠᱟᱱᱟ ᱯᱮ? ᱱᱩᱠᱩ ᱠᱚ ᱢᱮᱱᱟ, ᱱᱩᱠᱩ ᱠᱚ ᱨᱚᱲᱟ ᱠᱚ ᱵᱤᱫᱷᱟᱱ ᱥᱚᱵᱷᱟ ᱨᱮ, ᱛᱚᱵᱮ ᱥᱮ ᱯᱟᱥᱚᱜᱼᱟ ᱱᱚᱣᱟ ᱫᱚ᱾ ᱱᱚᱣᱟ ᱦᱚᱸ ᱠᱚᱥᱪᱮᱱ ᱦᱤᱡᱩᱜ ᱠᱟᱱᱟ CM ᱠᱷᱚᱱ ᱫᱚ ᱱᱟᱦᱟᱜ᱾ ᱢᱮᱱᱠᱷᱟᱱ ᱱᱚᱣᱟ ᱚᱞ ᱪᱤᱠᱤ ᱦᱚᱸ ᱪᱮ ᱜᱩᱨᱩ ᱜᱚᱢᱠᱮᱭᱟᱜ ᱢᱩᱴᱷᱟᱹᱱ ᱦᱚᱸ ᱛᱮᱦᱮᱧ ᱨᱟᱡᱽᱱᱤᱛᱤ ᱨᱮ ᱨᱩᱯᱮ ᱤᱫᱤᱭᱮᱫᱼᱟ, ᱪᱮ ᱨᱟᱡᱽᱱᱤᱛᱤ ᱨᱮᱱᱟᱜ ᱱᱚᱣᱟ ᱨᱩᱴᱤ ᱥᱮᱠᱟᱣ ᱨᱮᱱᱟᱜ ᱡᱳᱡᱚᱱᱟ ᱵᱟᱝ ᱠᱟᱱᱟ ᱛᱚ ᱜᱚᱢᱠᱮ? ᱵᱟᱝᱟ, ᱚᱱᱠᱟ ᱢᱩᱴᱷᱟᱹᱱ ᱨᱮᱱᱟᱜ ᱨᱟᱡᱽᱱᱤᱛᱤᱭᱟᱜ ᱫᱚ ᱱᱟᱦᱟᱜ ᱵᱟᱝ ᱵᱚᱱ ᱵᱷᱟᱹᱵᱤᱭᱟ ᱱᱟᱦᱟᱜ ᱵᱚᱱ᱾ ᱤᱠᱟᱹ ᱠᱤᱪᱷᱩ ᱦᱚᱲ ᱫᱚ ᱱᱚᱣᱟ ᱤᱫᱤ ᱠᱟᱛᱮ ᱦᱚᱸ ᱠᱤᱪᱷᱩ ᱦᱚᱲ ᱫᱚᱠᱚ ᱨᱟᱡᱽᱱᱤᱛᱤᱭᱟ, ᱯᱚᱞᱤᱴᱤᱠᱥ ᱮᱫᱟ ᱠᱚ᱾ ᱤᱠᱟᱹ ᱟᱵᱚᱣᱟᱜ ᱢᱩᱫᱽᱫᱟ ᱫᱚ ᱱᱟᱦᱟᱜ ᱚᱱᱟ ᱫᱚ ᱵᱟᱝ ᱠᱟᱱᱟ᱾ ᱟᱵᱚ ᱫᱚ ᱚᱠᱟ ᱞᱮᱠᱟᱨᱮ ᱟᱹᱛᱩ ᱟᱹᱛᱩ ᱠᱷᱚᱱ ᱡᱟᱦᱟᱸ ᱛᱤᱱᱟᱹᱜ ᱳᱰᱤᱥᱟ ᱨᱮ ᱢᱮᱱᱟᱜ ᱠᱚᱣᱟ, ᱳᱰᱤᱥᱟ ᱨᱮ ᱟᱹᱛᱩ ᱟᱹᱛᱩ ᱪᱟᱞᱟᱜ ᱠᱟᱱᱟ, 40 ᱫᱤᱱ ᱨᱮᱭᱟᱜ ᱚᱵᱷᱤᱡᱟᱱ ᱛᱟᱞᱮ ᱢᱮᱱᱟᱜᱼᱟ᱾ ᱟᱹᱛᱩ ᱟᱹᱛᱩ ᱦᱚᱲ ᱞᱮ ᱥᱚᱪᱮᱛᱚᱱᱮᱫ ᱠᱚᱣᱟ, ᱜᱟᱹᱰᱤ ᱛᱟᱞᱮ ᱯᱟᱹᱨᱥᱤ ᱥᱟᱜᱟᱲ ᱜᱟᱹᱰᱤ ᱢᱮᱱᱟᱜᱼᱟ᱾ ᱟᱞᱮᱭᱟᱜ ᱱᱤᱡᱮᱨᱟᱜ ᱯᱩᱭᱥᱟᱹ ᱮᱢ ᱠᱟᱛᱮ 1 ᱴᱟᱠᱟ 2 ᱴᱟᱠᱟ ᱚᱠᱚᱭ ᱠᱚ ᱜᱚᱲᱚᱣᱟᱞᱮ ᱠᱟᱱᱟ ᱠᱚ᱾ ᱟᱨ ᱢᱟᱨᱟᱝ ᱢᱟᱨᱟᱝ ᱨᱟᱡᱽᱱᱮᱛᱟ ᱪᱮ ᱢᱟᱨᱟᱝ ᱢᱟᱨᱟᱝ ᱵᱤᱡᱽᱱᱮᱥᱢᱮᱱ ᱫᱚ ᱟᱞᱮᱭᱟᱜ ᱯᱟᱹᱪᱷᱞᱟᱹ ᱨᱮ ᱵᱟᱹᱪᱩᱜ ᱠᱚᱣᱟ᱾ ᱟᱞᱮ ᱦᱩᱲᱩ ᱟᱹᱠᱷᱨᱤᱧ ᱠᱟᱛᱮ ᱟᱹᱛᱩ ᱟᱹᱛᱩ ᱪᱟᱞᱟᱜ ᱠᱟᱱᱟᱞᱮ, ᱚᱲᱟᱜ ᱚᱲᱟᱜ ᱪᱟᱞᱟᱜ ᱠᱟᱱᱟᱞᱮ᱾ ᱟᱞᱮ ᱢᱮᱛᱟᱣ ᱠᱟᱱ ᱡᱮ ᱵᱟᱝ, ᱟᱵᱚ ᱵᱟᱵᱚᱱ ᱨᱟᱡᱽᱱᱤᱛᱤᱜᱼᱟ, ᱟᱵᱚ ᱦᱚᱠ ᱟᱨ ᱚᱫᱷᱤᱠᱟᱨ ᱵᱚᱱ ᱠᱚᱭᱟ ᱥᱚᱨᱠᱟᱨ᱾ ᱟᱨ ᱟᱵᱚᱣᱟᱜ ᱡᱟᱦᱟᱸ ᱛᱤᱱᱟᱹᱜ ᱢᱟᱱᱭᱚᱛᱟ ᱮᱢ ᱟᱠᱟᱫ ᱵᱚᱱᱟᱭ ᱵᱷᱟᱨᱚᱛ ᱥᱚᱨᱠᱟᱨ, ᱩᱲᱤᱥᱥᱟ ᱥᱚᱨᱠᱟᱨ ᱢᱟᱱᱟᱣ ᱵᱟᱛᱟᱣ ᱦᱚᱪᱚᱭᱟ ᱵᱚᱱ ᱠᱷᱟᱹᱛᱤᱨ ᱵᱚᱱ ᱪᱷᱩᱴᱟᱹᱣ ᱠᱟᱱᱟ ᱵᱚᱱ᱾ ᱟᱹᱰᱤ ᱟᱹᱰᱤ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱱ ᱠᱟᱹᱨᱤᱭᱟᱹ ᱜᱚᱢᱠᱮ ᱛᱤᱠᱤᱱ ᱥᱟᱞᱟᱜ, ᱩᱱᱠᱤᱱ ᱥᱟᱞᱟᱜ ᱥᱤᱫᱷᱟᱹ ᱠᱟᱛᱷᱟ ᱢᱮᱱᱫᱚ ᱥᱟᱱᱟᱢ ᱦᱚᱲ ᱵᱚᱱ ᱵᱟᱲᱟᱭ ᱟᱠᱟᱫᱼᱟ, ᱛᱮᱦᱮᱧ ᱟᱹᱛᱩ ᱫᱤᱥᱚᱢ ᱨᱮ ᱡᱩᱫᱤ ᱫᱚᱥᱠᱚᱛ ᱨᱮᱱᱟᱜ ᱠᱟᱛᱷᱟ ᱨᱟᱠᱟᱵ ᱠᱟᱱ ᱠᱷᱟᱡ, ᱤᱝᱞᱤᱥ, ᱦᱤᱱᱫᱤ ᱟᱨ ᱩᱲᱤᱭᱟᱹ ᱠᱟᱛᱷᱟ ᱜᱮ ᱦᱤᱡᱩᱜᱚᱜᱼᱟ ᱪᱮ ᱵᱮᱝᱜᱚᱞᱤ ᱠᱟᱛᱷᱟ ᱜᱮ ᱦᱤᱡᱩᱜᱚᱜᱼᱟ᱾ ᱪᱮᱠᱟ ᱚᱞ ᱪᱤᱠᱤ ᱛᱮ ᱥᱟᱭᱤᱱ ᱪᱮ ᱛᱮᱦᱮᱧ ᱵᱮᱝᱠ ᱠᱷᱚᱱ ᱮᱦᱚᱵ ᱠᱟᱛᱮᱱ ᱥᱟᱱᱟᱢ ᱚᱯᱷᱤᱥ ᱨᱮ ᱟᱵᱚ ᱥᱟᱱᱛᱟᱲ ᱫᱚᱵᱚᱱ ᱥᱟᱱᱛᱟᱲ ᱠᱟᱱ ᱜᱮᱭᱟ, ᱛᱚᱵᱮ ᱚᱞ ᱪᱤᱠᱤ ᱛᱮᱫᱚ ᱫᱚᱥᱠᱚᱛ ᱫᱚ ᱵᱟᱝᱵᱚᱱ ᱫᱚᱥᱠᱚᱛᱮᱜᱼᱟ ᱢᱮᱱᱛᱮ ᱥᱯᱚᱥᱴᱚ ᱥᱤᱫᱷᱟᱹ ᱠᱟᱹᱨᱤᱭᱟᱹ ᱜᱚᱢᱠᱮ ᱛᱟᱹᱠᱤᱱᱟᱜ ᱟᱣᱟᱡᱽ ᱠᱷᱚᱱ ᱵᱚᱱ ᱵᱟᱲᱟᱭ ᱧᱟᱢᱮᱫ ᱛᱟᱦᱮᱱ᱾ ᱥᱟᱹᱨᱤᱜᱮ ᱚᱞ ᱪᱤᱠᱤ ᱨᱮᱦᱚᱸ ᱱᱚᱰᱮ ᱟᱵᱚ ᱵᱚᱱ ᱫᱷᱳᱠᱟᱭᱮᱜᱼᱟ ᱢᱮᱱᱛᱮ ᱟᱵᱚ ᱠᱷᱚᱱ ᱵᱚᱱ ᱯᱩᱨᱩᱵ ᱧᱟᱢᱮᱫᱼᱟ, ᱪᱮ ᱠᱟᱹᱨᱤᱭᱟᱹ ᱜᱚᱢᱠᱮ ᱛᱟᱹᱠᱤᱱᱟᱜ ᱠᱟᱛᱷᱟ ᱠᱷᱚᱱ ᱥᱤᱫᱷᱟᱹ ᱵᱚᱱ ᱵᱟᱲᱟᱭ ᱧᱟᱢᱮᱫ ᱛᱟᱦᱮᱸᱫ᱾ ᱱᱚᱰᱮ ᱟᱵᱚ ᱢᱤᱫ ᱛᱚᱯᱚᱱ ᱜᱚᱢᱠᱮ ᱛᱟᱹᱠᱤᱱ ᱢᱮᱱᱟᱜ ᱠᱤᱱᱟ ᱵᱟᱞᱮᱥᱚᱨ ᱠᱷᱚᱱ, ᱥᱤᱫᱷᱟᱹ ᱩᱱᱠᱤᱱᱟᱜ ᱢᱤᱫ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ ᱜᱮ, ᱟᱹᱵᱤᱱᱟᱜ ᱡᱚᱦᱟᱨ ᱜᱮ᱾ ᱧᱮᱧᱮᱞᱤᱭᱟᱹ ᱠᱚ ᱠᱷᱟᱴᱚ ᱛᱮᱵᱤᱱ ᱞᱟᱹᱭ ᱟᱠᱚᱣᱟ ᱟᱨ ᱱᱚᱣᱟ ᱯᱟᱹᱨᱥᱤ ᱥᱟᱜᱟᱲ ᱨᱮᱱᱟᱜ ᱡᱚᱥ ᱟᱨ ᱦᱩᱫᱤᱥ ᱥᱟᱱᱟᱢ ᱠᱚ ᱛᱟᱞᱟᱨᱮ ᱟᱹᱵᱤᱱ ᱵᱤᱱ ᱥᱚᱫᱚᱨᱟ᱾ ᱩᱯᱨᱩᱢ ᱢᱮᱱᱠᱷᱟᱱ ᱫᱚ ᱢᱤᱥᱴᱟᱨ ᱢᱟᱹᱡᱷᱤ ᱧᱩᱛᱩᱢ ᱛᱮᱜᱮ ᱜᱚᱴᱟ ᱵᱷᱚᱸᱡᱽ ᱨᱮᱠᱚ ᱵᱟᱲᱟᱭ ᱟᱠᱟᱫ ᱞᱤᱧᱟ, ᱤᱱᱟᱹ ᱜᱮ ᱛᱟᱹᱞᱤᱧ ᱩᱯᱨᱩᱢ ᱫᱚ᱾ ᱢᱮᱱᱠᱷᱟᱱ ᱱᱤᱛ ᱡᱟᱦᱟᱸ ᱞᱮᱠᱟ ᱥᱟᱶᱛᱟ ᱥᱮᱪᱮᱫ ᱚᱵᱷᱤᱡᱟᱱ ᱨᱮᱱᱟᱜ ᱯᱟᱹᱨᱥᱤ ᱥᱟᱜᱟᱲ ᱜᱟᱹᱰᱤ ᱜᱚᱴᱟ ᱟᱹᱛᱩ ᱫᱤᱥᱚᱢ ᱫᱟᱬᱟ ᱠᱟᱛᱮᱫ ᱟᱵᱚᱨᱮᱱ ᱥᱟᱱᱟᱢ ᱥᱟᱱᱛᱟᱲ ᱦᱚᱲ ᱠᱚᱭ ᱥᱮᱪᱮᱫᱮᱫ ᱠᱚᱣᱟ ᱡᱮ ᱫᱮᱞᱟ ᱵᱚᱱ ᱦᱤᱡᱩᱜ ᱠᱟᱱ ᱢᱟᱨᱪ 10 ᱛᱟᱹᱨᱤᱠᱷ ᱦᱤᱞᱳᱜ ᱟᱵᱚ ᱵᱷᱩᱵᱚᱱᱮᱥᱚᱨ ᱨᱟᱡᱽᱜᱟᱲ ᱛᱮᱵᱚᱱ ᱪᱟᱞᱟᱜᱼᱟ᱾ ᱪᱮᱫ ᱠᱷᱟᱹᱛᱤᱨ? ᱵᱟᱝᱟ ᱟᱵᱚ ᱚᱠᱟ ᱡᱟᱱᱟᱢ ᱟᱲᱟᱝ ᱛᱟᱵᱚᱱ, ᱟᱵᱚᱱᱟᱜ ᱯᱟᱹᱨᱥᱤ ᱪᱮᱫ ᱞᱮᱠᱟᱛᱮ ᱫᱚᱥᱟᱨ ᱨᱟᱡᱽ ᱯᱟᱹᱨᱥᱤ ᱨᱮᱱᱟᱜ ᱢᱟᱱᱚᱛ ᱮ ᱧᱟᱢᱟ ᱱᱚᱣᱟ ᱩᱲᱤᱥᱥᱟ ᱯᱚᱱᱚᱛ ᱨᱮ, ᱚᱱᱟ ᱠᱷᱟᱹᱛᱤᱨ᱾ ᱚᱱᱟ ᱥᱟᱶᱛᱮ ᱟᱵᱚᱱᱟᱜ ᱟᱭᱳ ᱟᱲᱟᱝ ᱚᱞ ᱪᱤᱠᱤ, ᱚᱱᱟ ᱚᱞ ᱪᱤᱠᱤ ᱨᱮᱱᱟᱜ ᱰᱮᱵᱷᱞᱚᱯᱢᱮᱱᱴ ᱦᱩᱭᱩᱜ ᱢᱟ, KG two PG ᱫᱷᱟᱹᱵᱤᱡ ᱟᱵᱚ ᱩᱲᱤᱥᱥᱟ ᱫᱤᱥᱚᱢ ᱨᱮ ᱱᱟᱯᱟᱭ ᱛᱮ ᱯᱩᱨᱟᱹ ᱥᱩᱯᱚᱨᱤᱪᱟᱞᱚᱱᱟ ᱠᱟᱛᱮᱫ, ᱡᱷᱚᱛᱚ ᱥᱠᱩᱞ ᱠᱚᱞᱮᱡᱽ ᱠᱚᱨᱮ ᱚᱞ ᱪᱤᱠᱤ ᱛᱮ ᱚᱞ ᱯᱟᱲᱦᱟᱣ ᱦᱩᱭᱩᱜ ᱢᱟ᱾ ᱚᱱᱟ ᱥᱟᱶᱛᱮ ᱟᱵᱚ ᱩᱲᱤᱥᱥᱟ ᱫᱤᱥᱚᱢ ᱨᱮ ᱢᱤᱫᱴᱤᱡ ᱵᱷᱟᱥᱟ ᱥᱟᱦᱤᱛᱛᱚ ᱮᱠᱟᱰᱮᱢᱤ ᱦᱚᱸ ᱢᱤᱫᱴᱤᱡ ᱠᱚ ᱛᱷᱟᱯᱚᱱ ᱢᱟ᱾ ᱚᱱᱟ ᱠᱚ ᱫᱟᱹᱵᱤ ᱤᱫᱤ ᱠᱟᱛᱮᱫ ᱟᱞᱮ ᱥᱟᱱᱟᱢ ᱥᱟᱱᱛᱟᱲ ᱦᱚᱲ ᱞᱮ ᱥᱮᱪᱮᱫᱮᱫ ᱠᱚᱣᱟ ᱟᱨ ᱞᱮ ᱪᱮᱸᱜᱷᱟᱭᱮᱫ ᱠᱚᱣᱟ ᱡᱮ ᱦᱤᱡᱩᱜ ᱠᱟᱱ ᱢᱟᱨᱪ 10 ᱨᱮ ᱟᱵᱚ ᱡᱷᱚᱛᱚ ᱥᱟᱱᱟᱢ ᱠᱚᱜᱮ ᱵᱷᱩᱵᱚᱱᱮᱥᱚᱨ ᱨᱟᱡᱽᱜᱟᱲ ᱵᱚᱱ ᱥᱮᱴᱮᱨ ᱵᱚᱱ ᱛᱟᱦᱮᱱᱟ᱾ ᱟᱵᱚ ᱟᱵᱚᱱᱟᱜ ᱪᱤᱠᱤ, ᱟᱵᱚᱱᱟᱜ ᱯᱟᱹᱨᱥᱤ, ᱟᱵᱚᱱᱟᱜ ᱡᱟᱹᱛᱤ, ᱟᱵᱚᱱᱟᱜ ᱥᱟᱶᱛᱟ ᱞᱟᱹᱜᱤᱫ ᱱᱟᱥᱮᱱᱟᱜ ᱮᱱᱮᱢ ᱮᱢ ᱠᱟᱛᱮᱫ ᱟᱵᱚ ᱱᱚᱣᱟ ᱞᱟᱹᱲᱦᱟᱹᱭ ᱵᱚᱱ ᱡᱤᱛᱠᱟᱹᱨ ᱦᱚᱪᱚᱭᱟ᱾ ᱠᱟᱛᱷᱟ ᱵᱚᱱ ᱟᱸᱡᱚᱢᱮᱫ ᱛᱟᱦᱮᱱ, ᱟᱹᱠᱤᱱᱟᱜ ᱢᱚᱪᱟ ᱠᱷᱚᱱ ᱥᱤᱫᱷᱟᱹ ᱵᱟᱲᱟᱭ ᱧᱟᱢᱚᱜ ᱠᱟᱱ ᱛᱟᱦᱮᱸᱫ᱾ ᱥᱟᱹᱨᱤᱜᱮ ᱚᱞᱪᱤᱠᱤ ᱪᱮᱫ ᱠᱟᱛᱮ ᱪᱮᱫ ᱞᱮᱠᱟ ᱱᱚᱣᱟ ᱦᱟᱨᱟ ᱵᱩᱨᱩ ᱦᱩᱭᱩᱜᱼᱟ, ᱱᱚᱣᱟ ᱠᱚ ᱥᱚᱨᱠᱟᱨ ᱫᱷᱟᱯ ᱨᱮ ᱪᱮᱫ ᱞᱮᱠᱟ ᱜᱮᱞᱮ ᱵᱤᱞᱤᱜᱼᱟ, ᱱᱚᱣᱟ ᱠᱚ ᱪᱮᱛᱟᱱ ᱨᱮ ᱠᱟᱛᱷᱟ ᱠᱤᱱ ᱫᱚᱦᱚᱭᱮᱫ ᱛᱟᱦᱮᱸᱫ᱾ ᱠᱷᱟᱴᱚ ᱠᱩᱠᱞᱤ ᱦᱤᱡᱩᱜ ᱠᱟᱱᱟ ᱜᱚᱢᱠᱮ, ᱱᱤᱛᱚᱜ ᱠᱟᱱ ᱚᱠᱛᱚ ᱨᱮᱦᱚᱸ ᱥᱟᱱᱟᱢ ᱦᱚᱲ ᱛᱮᱦᱮᱧ ᱡᱟᱦᱟᱸᱭ ᱠᱚ ᱛᱮᱦᱮᱧ ᱜᱩᱨᱩ ᱜᱚᱢᱠᱮ ᱠᱚ ᱩᱭᱦᱟᱹᱨᱮ ᱠᱟᱱᱟ, ᱜᱩᱨᱩ ᱜᱚᱢᱠᱮ ᱵᱚᱱ ᱫᱩᱞᱟᱹᱲᱮᱜᱼᱟ, ᱥᱟᱱᱛᱟᱲ ᱯᱟᱹᱨᱥᱤ ᱪᱤᱠᱤ ᱪᱮᱛᱟᱱ ᱨᱮ ᱜᱚᱨᱚᱡᱽ ᱢᱮᱱᱟᱜᱼᱟ, ᱱᱩᱠᱩ ᱠᱚ ᱦᱚᱲ ᱥᱟᱹᱨᱤᱜᱮ ᱚᱞᱪᱤᱠᱤ ᱨᱮᱱᱟᱝ ᱞᱟᱹᱠᱛᱤ ᱢᱮᱱᱟᱜ ᱟᱠᱟᱫᱟ᱾ ᱛᱚᱵᱮ ᱱᱚᱰᱮ ᱡᱟᱦᱟᱸ ᱛᱤᱱᱟᱹᱜ ᱦᱚᱲ ᱵᱚᱱ ᱧᱮᱞᱮᱫ ᱠᱚ ᱛᱟᱦᱮᱱᱟ, ᱟᱭᱢᱟ ᱦᱚᱲᱟᱜ ᱨᱤᱭᱮᱠᱥᱚᱱ ᱵᱚᱱ ᱧᱮᱞᱮᱫ ᱛᱟᱦᱮᱱ, ᱛᱚᱵᱮ ᱚᱞᱪᱤᱠᱤ ᱫᱚ ᱵᱟᱝ ᱠᱚ ᱵᱟᱲᱟᱭ ᱟᱠᱟᱫ, ᱛᱚᱵᱮ ᱱᱚᱰᱮ ᱵᱚᱸᱜᱟ ᱵᱩᱨᱩ ᱫᱚᱠᱚ ᱦᱮᱡ ᱟᱠᱟᱱ ᱜᱮᱭᱟ᱾ ᱱᱚᱣᱟ ᱛᱟᱦᱮᱸ, ᱱᱚᱣᱟ ᱯᱟᱹᱪᱷᱞᱟᱹ ᱨᱮ ᱢᱮᱱᱟᱜ ᱠᱟᱨᱚᱱ ᱪᱮᱫ ᱞᱮᱠᱟ ᱟᱹᱵᱤᱱ ᱵᱤᱱ ᱟᱹᱭᱠᱟᱹᱣᱟ? ᱟᱹᱰᱤ ᱫᱟᱢᱟᱱ ᱠᱩᱠᱞᱤ ᱵᱤᱱ ᱫᱚᱦᱚ ᱟᱠᱟᱫᱼᱟ, ᱢᱮᱱᱠᱷᱟᱱ ᱟᱹᱞᱤᱧ ᱱᱚᱣᱟ ᱞᱤᱧ ᱞᱟᱹᱭᱟ, ᱟᱵᱚ ᱛᱮᱦᱮᱧ ᱱᱟᱦᱟᱜ ᱱᱚᱣᱟ ᱜᱩᱨᱩ ᱫᱚᱥᱚᱱ ᱨᱮ ᱡᱟᱦᱟᱸ ᱛᱤᱱᱟᱹᱝ ᱥᱟᱱᱟᱢ ᱵᱚᱭᱦᱟ ᱢᱤᱥᱤ ᱠᱚ, ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚᱠᱚ ᱦᱮᱡ ᱟᱠᱟᱱᱟ, ᱡᱮ ᱡᱚᱛᱚ ᱜᱮ ᱚᱞᱪᱤᱠᱤ ᱠᱚ ᱵᱟᱲᱟᱭᱟ, ᱱᱚᱣᱟ ᱫᱚ ᱵᱟᱝᱜᱮ᱾ ᱟᱫᱷᱟᱱ ᱫᱚ ᱵᱟᱠᱚ ᱵᱟᱲᱟᱭᱟ, ᱩᱱᱠᱩ ᱫᱚ ᱢᱤᱫᱴᱤᱡ ᱯᱤᱠᱱᱤᱠ ᱞᱮᱠᱟ ᱵᱷᱟᱹᱵᱤᱛ ᱠᱟᱛᱮ ᱠᱚ ᱦᱮᱡ ᱟᱠᱟᱱᱟ, ᱢᱤᱫᱴᱤᱡ ᱨᱟᱹᱥᱠᱟᱹ ᱨᱚᱢᱚᱡᱽ ᱞᱮᱠᱟ ᱵᱷᱟᱹᱵᱤᱛ ᱠᱟᱛᱮ ᱠᱚ ᱦᱮᱡ ᱟᱠᱟᱱᱟ᱾ ᱢᱮᱱᱠᱷᱟᱱ ᱜᱩᱨᱩ ᱜᱚᱢᱠᱮ ᱛᱟᱹᱠᱤᱱ ᱡᱟᱦᱟᱱᱟᱜ ᱚᱞᱪᱤᱠᱤ ᱩᱪᱷᱟᱹᱱ ᱦᱚᱴᱚ ᱟᱠᱟᱫᱼᱟ ᱠᱤᱱ, ᱚᱱᱟ ᱫᱚ ᱥᱟᱱᱟᱢ ᱥᱟᱱᱛᱟᱲ ᱦᱚᱲ ᱠᱚ ᱵᱟᱠᱷᱨᱟ, ᱚᱱᱟ ᱱᱤᱛ ᱫᱷᱟᱹᱵᱤᱡ ᱦᱚᱸ 100 ᱥᱮᱨᱢᱟ ᱯᱩᱨᱟᱹᱭᱮᱱ ᱨᱮᱦᱚᱸ ᱱᱤᱛ ᱫᱷᱟᱹᱵᱤᱡ ᱦᱚᱸ ᱜᱮᱞᱮ ᱵᱤᱞᱤ ᱵᱟᱝ ᱦᱩᱭ ᱟᱠᱟᱱᱟ᱾ ᱟᱵᱚ ᱫᱚ ᱯᱨᱚᱛᱮᱠ ᱡᱷᱚᱛᱚ ᱥᱮᱨᱢᱟ ᱜᱮ ᱦᱤᱡᱩᱜ ᱠᱟᱱᱟ ᱵᱚᱱ, ᱱᱚᱝᱠᱟ ᱜᱮ ᱵᱚᱸᱜᱟ ᱵᱩᱨᱩ ᱦᱚᱴᱚ ᱠᱟᱜ ᱠᱟᱱᱟ ᱵᱚᱱ, ᱚᱱᱠᱟ ᱜᱮ ᱵᱚᱸᱜᱟ ᱵᱩᱨᱩ ᱵᱚᱸᱜᱟ ᱵᱩᱨᱩ ᱛᱮ 100 ᱥᱮᱨᱢᱟ ᱯᱩᱨᱟᱹᱭᱮᱱᱟ, ᱚᱞᱪᱤᱠᱤ ᱫᱚ ᱤᱱᱠᱟᱹ ᱜᱮ ᱢᱮᱱᱟᱜᱼᱟ᱾ ᱱᱤᱛ ᱫᱷᱟᱹᱵᱤᱡ ᱦᱚᱸ ᱚᱞᱪᱤᱠᱤ ᱠᱷᱟᱹᱛᱤᱨ ᱚᱠᱚᱭᱟᱜ ᱢᱚᱱᱮᱛᱮ ᱜᱚᱨᱚᱡᱽ ᱵᱟᱝ ᱦᱤᱡᱩᱜ ᱠᱟᱱᱟ, ᱫᱚᱨᱚᱫ ᱵᱟᱝ ᱦᱤᱡᱩᱜ ᱠᱟᱱᱟ, ᱟᱨ ᱢᱤᱫᱴᱤᱡ ᱜᱚᱨᱚᱵᱽ ᱟᱹᱭᱠᱟᱹᱣ ᱠᱟᱛᱮᱫ ᱚᱞᱪᱤᱠᱤ ᱞᱟᱹᱜᱤᱫ, ᱚᱞᱪᱤᱠᱤ ᱪᱮᱫ ᱞᱟᱹᱜᱤᱫ ᱢᱟᱲᱟᱝ ᱥᱮᱱ ᱵᱟᱠᱚ ᱦᱤᱡᱩᱜ ᱠᱟᱱᱟ᱾ ᱢᱮᱱᱠᱷᱟᱱ ᱟᱹᱞᱤᱧ ᱱᱚᱣᱟ ᱞᱤᱧ ᱞᱟᱹᱭᱮᱜᱼᱟ, ᱜᱩᱨᱩ ᱜᱚᱢᱠᱮ ᱛᱟᱹᱠᱤᱱ ᱠᱷᱟᱹᱞᱤ ᱱᱚᱰᱮ ᱟᱵᱚ ᱱᱚᱣᱟ ᱜᱩᱨᱩ ᱫᱚᱥᱚᱱ ᱨᱮ ᱟᱨ ᱵᱟᱝ ᱡᱟᱦᱟᱸ ᱛᱤᱱᱟᱹᱝ ᱜᱩᱨᱩ ᱜᱚᱢᱠᱮ ᱛᱟᱹᱠᱤᱱᱟᱜ ᱯᱚᱨᱚᱵᱽ ᱠᱚ ᱢᱮᱱᱟᱜᱼᱟ, ᱚᱱᱟ ᱠᱚᱨᱮ ᱵᱚᱸᱜᱟ ᱵᱩᱨᱩ ᱠᱟᱛᱮᱫ ᱫᱚ ᱵᱟᱝ᱾ ᱮᱠᱪᱩᱭᱮᱞᱤ ᱨᱮ ᱜᱩᱨᱩ ᱜᱚᱢᱠᱮ ᱛᱟᱹᱠᱤᱱᱟᱜ ᱵᱚᱸᱜᱟ ᱵᱩᱨᱩ ᱩᱱᱟᱹᱝ ᱦᱤᱞᱳᱜ ᱥᱚᱯᱷᱚᱞᱚᱜᱼᱟ, ᱡᱟᱦᱟᱸ ᱛᱤᱥ ᱦᱤᱞᱳᱜ ᱟᱵᱚ ᱡᱷᱚᱛᱚ ᱦᱚᱲ, ᱡᱷᱚᱛᱚ ᱥᱟᱱᱟᱢ ᱥᱟᱱᱛᱟᱲ ᱦᱚᱲ ᱟᱵᱚᱱᱟᱜ ᱪᱤᱠᱤ, ᱟᱵᱚᱱᱟᱜ ᱯᱟᱹᱨᱥᱤ ᱨᱮᱱᱟᱜ ᱢᱟᱱ ᱵᱚᱱ ᱫᱚᱦᱚᱭᱟ, ᱟᱵᱚ ᱫᱚ ᱚᱞ ᱪᱤᱠᱤ ᱛᱮᱵᱚᱱ ᱚᱞ ᱯᱟᱲᱦᱟᱜᱼᱟ, ᱩᱱ ᱦᱤᱞᱳᱜ ᱮᱱᱟ ᱡᱮ ᱠᱤ ᱚᱱᱟᱜᱮ ᱨᱟᱭᱤᱴ ᱵᱚᱸᱜᱟ ᱵᱩᱨᱩ ᱢᱮᱱᱛᱮ ᱟᱹᱞᱤᱧ ᱞᱤᱧ ᱢᱟᱱᱟᱣᱟ᱾ ᱢᱮᱱᱠᱷᱟᱱ ᱟᱹᱰᱤ ᱟᱹᱰᱤ ᱥᱟᱨᱦᱟᱣ᱾ ᱥᱤᱫᱟᱹ ᱵᱚᱱ ᱟᱸᱡᱚᱢᱮᱫ ᱠᱟᱱ ᱛᱟᱦᱮᱸᱫ ᱛᱚᱯᱚᱱ ᱠᱩᱢᱟᱨ ᱜᱚᱢᱠᱮ ᱛᱟᱹᱠᱤᱱᱟᱜ ᱥᱤᱫᱟᱹ ᱟᱹᱠᱤᱱᱟᱜ ᱞᱟᱹᱭ᱾ ᱥᱟᱹᱨᱤᱜᱮ ᱚᱞᱪᱤᱠᱤ ᱵᱮᱜᱚᱨ ᱟᱵᱚ ᱠᱚᱣᱟᱜ ᱞᱟᱦᱟᱱᱛᱤ ᱵᱟᱝᱜᱮ ᱦᱩᱭ ᱫᱟᱲᱮᱭᱟᱜᱼᱟ᱾ ᱯᱟᱞᱮᱱ ᱚᱱᱟ ᱠᱷᱟᱹᱛᱤᱨ ᱜᱮ ᱪᱤᱠᱤ 101 ᱥᱮᱨᱢᱟ ᱦᱩᱭᱮᱱ ᱨᱮᱦᱚᱸ ᱟᱹᱫᱤᱵᱟᱹᱥᱤ ᱠᱚ ᱚᱱᱟ ᱴᱷᱟᱶ ᱨᱮᱜᱮ ᱢᱮᱱᱟᱜ ᱠᱚᱣᱟ᱾ ᱛᱚᱵᱮ ᱩᱲᱤᱭᱟᱹ ᱯᱟᱹᱨᱥᱤ ᱳᱰᱤᱥᱟ ᱨᱮ ᱢᱮᱱᱟᱜᱼᱟ, ᱢᱮᱱᱫᱚ 50-60 ᱵᱚᱨᱥᱚ ᱦᱚᱸ ᱟᱹᱣᱨᱤ ᱦᱩᱭᱩᱜ ᱨᱮᱜᱮ ᱛᱮᱦᱮᱧ ᱟᱠᱚ ᱪᱮᱛᱟᱱ ᱫᱷᱟᱯ ᱛᱮᱠᱚ ᱥᱮᱴᱮᱨ ᱫᱟᱲᱮᱭᱟᱜᱼᱟ᱾ ᱱᱚᱣᱟ ᱨᱮᱱᱟᱜ ᱠᱟᱛᱷᱟ ᱥᱟᱹᱨᱤ ᱟᱹᱰᱤ ᱡᱚᱛᱷᱟᱛᱟ ᱢᱮᱱᱛᱮ ᱥᱟᱱᱟᱢ ᱧᱮᱧᱮᱞᱤᱭᱟᱹ ᱠᱚ ᱛᱟᱞᱟᱨᱮ, ᱟᱯᱮ ᱠᱚ ᱛᱟᱞᱟᱨᱮ ᱠᱤᱱ ᱫᱚᱦᱚ ᱠᱮᱜᱼᱟ᱾ ᱚᱱᱠᱟᱜᱮ ᱢᱤᱫ ᱡᱩᱣᱟᱹᱱ ᱟᱭᱠᱚᱱ ᱞᱮᱠᱟᱛᱮ ᱢᱮᱱᱟᱜ ᱠᱤᱱᱟ, ᱵᱷᱩᱵᱽᱱᱮᱥᱚᱨ ᱨᱟᱡᱽᱜᱟᱲ ᱠᱷᱚᱱ ᱠᱤᱱ ᱥᱮᱴᱮᱨ ᱟᱠᱟᱱᱟ, ᱡᱟᱦᱟᱸᱭ ᱠᱚᱫᱚ ᱦᱩᱰᱤᱧ ᱦᱩᱰᱤᱧ ᱠᱷᱚᱱ ᱵᱟᱡᱟᱨ ᱥᱚᱦᱚᱨ ᱱᱟᱜᱟᱨ ᱨᱮᱠᱤᱱ ᱦᱟᱨᱟ ᱟᱠᱟᱱᱟ᱾ ᱛᱮᱦᱮᱧ ᱚᱞ ᱪᱤᱠᱤ ᱠᱷᱟᱹᱛᱤᱨ ᱛᱮᱦᱮᱧ ᱟᱹᱛᱩ ᱟᱹᱛᱩ ᱠᱤᱱ ᱫᱟᱬᱟᱱ ᱠᱟᱱᱟ᱾ ᱱᱚᱣᱟ ᱠᱚ ᱤᱫᱤ ᱠᱟᱛᱮ ᱜᱟᱹᱦᱤᱨ ᱟᱯᱰᱮᱴ ᱵᱚᱱ ᱦᱟᱛᱟᱣᱟ᱾ ᱟᱨ ᱜᱚᱢᱠᱮ ᱡᱚᱦᱟᱨ ᱜᱮ, ᱥᱟᱱᱟᱢ ᱧᱮᱧᱮᱞᱤᱭᱟᱹ ᱠᱚ ᱟᱹᱵᱤᱱᱟᱜ ᱠᱷᱟᱴᱚ ᱩᱯᱨᱩᱢ ᱥᱟᱱᱟᱢ ᱠᱚᱵᱤᱱ ᱞᱟᱹᱭ ᱟᱠᱚᱣᱟ, ᱤᱱᱟᱹ ᱛᱟᱭᱚᱢ ᱟᱹᱵᱤᱱᱟᱜ ᱠᱟᱛᱷᱟ ᱵᱤᱱ ᱫᱚᱦᱚᱭᱟ᱾ ᱡᱚᱦᱟᱨ ᱜᱮ, ᱟᱹᱞᱤᱧ ᱫᱚ ᱪᱳᱭᱛᱚᱱ ᱢᱩᱨᱢᱩ ᱟᱨ ᱥᱳᱥᱟᱞ ᱢᱤᱰᱤᱭᱟ ᱨᱮᱫᱚ ᱠᱚ ᱵᱟᱲᱟᱭ ᱟᱠᱟᱫᱼᱟ ᱟᱭᱳ ᱟᱧᱪᱟᱨ ᱫᱩᱞᱟᱹᱲ ᱵᱮᱴᱟ ᱢᱮᱱᱛᱮ᱾ ᱮᱱᱛᱮᱠᱷᱟᱱ ᱛᱮᱦᱮᱧ ᱱᱚᱰᱮ ᱱᱚᱣᱟ ᱴᱷᱟᱶ ᱛᱮ ᱦᱤᱡᱩᱜ ᱨᱮᱱᱟᱝ ᱡᱚᱥ ᱟᱨ ᱩᱫᱤᱥ ᱪᱮᱫ ᱠᱟᱱᱟ? ᱪᱮᱫᱟᱜ ᱵᱚᱱ ᱦᱤᱡᱩᱜᱼᱟ ᱟᱨ ᱪᱮᱫ ᱠᱷᱟᱹᱛᱤᱨ ᱟᱨ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣᱚᱜ ᱠᱷᱟᱱ ᱛᱮᱦᱮᱧ ᱚᱞ ᱪᱤᱠᱤ ᱨᱮᱱᱟᱜ ᱜᱮᱞᱮ ᱵᱤᱞᱤ ᱦᱩᱭ ᱫᱟᱲᱮᱭᱟᱜᱼᱟ? ᱟᱹᱵᱤᱱ ᱪᱮᱫ ᱞᱮᱠᱟ ᱵᱤᱱ ᱩᱭᱦᱟᱹᱨ ᱵᱷᱟᱵᱽᱱᱟᱭᱟ? ᱟᱹᱞᱤᱧ ᱢᱟ ᱱᱤᱭᱟᱹ ᱫᱷᱟᱣ ᱮᱱᱟᱝ ᱯᱷᱟᱥᱴ ᱴᱟᱭᱤᱢ ᱞᱤᱧ ᱦᱮᱡ ᱟᱠᱟᱱᱟ, ᱱᱚᱣᱟ ᱢᱟᱲᱟᱝ ᱠᱚᱨᱮ ᱵᱟᱹᱞᱤᱧ ᱦᱮᱡ ᱥᱮᱴᱮᱨ ᱟᱠᱟᱱᱟ ᱞᱤᱧ᱾ ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱱᱚᱰᱮ ᱦᱮᱡ ᱦᱩᱭᱮᱱᱟ᱾ ᱟᱨ ᱱᱚᱰᱮ ᱫᱚ ᱦᱤᱡᱩᱜ ᱫᱚᱨᱠᱟᱨ ᱜᱮ, ᱪᱮᱫᱟᱜ ᱥᱮ ᱱᱚᱰᱮ ᱠᱷᱚᱱ ᱜᱮ ᱟᱵᱚᱣᱟᱜ ᱚᱞ ᱪᱤᱠᱤ ᱮᱛᱚᱦᱚᱵ ᱟᱠᱟᱱᱟ᱾ ᱛᱚ ᱱᱚᱰᱮ ᱡᱩᱫᱤ ᱵᱚᱱ ᱦᱤᱲᱤᱧᱟ, ᱚᱠᱟ ᱞᱮᱠᱟᱛᱮ ᱜᱟᱱᱚᱜᱼᱟ? ᱱᱤᱛᱚᱜ ᱨᱮᱱ ᱡᱩᱣᱟᱹᱱ ᱟᱭᱠᱚᱱ ᱠᱚ ᱥᱟᱱᱟᱢ ᱦᱚᱲ ᱠᱚ ᱵᱟᱲᱟᱭ ᱟᱠᱟᱫ ᱵᱤᱱᱟ, ᱥᱳᱥᱟᱞ ᱢᱤᱰᱤᱭᱟ ᱯᱞᱟᱴᱯᱷᱚᱨᱢ ᱨᱮ ᱤᱭᱩᱡᱽ ᱮᱫ ᱨᱟᱛᱟ ᱡᱩᱣᱟᱹᱱ ᱠᱚᱲᱟ ᱠᱩᱲᱤ ᱠᱚ, ᱠᱚᱞᱮᱡᱽ ᱠᱚᱨᱮ ᱠᱚ ᱚᱞᱚᱜ ᱠᱟᱱ ᱯᱟᱹᱴᱷᱩᱣᱟᱹ ᱢᱟᱹᱭ ᱵᱟᱹᱵᱩ ᱠᱚ, ᱥᱟᱱᱟᱢ ᱦᱚᱲ ᱟᱹᱵᱤᱱ ᱠᱚ ᱰᱤᱠᱟᱹ ᱵᱤᱱᱟ᱾ ᱥᱟᱱᱟᱢ ᱡᱩᱣᱟᱹᱱ ᱠᱚ ᱞᱟᱹᱜᱤᱫ ᱚᱠᱟ ᱞᱮᱠᱟ ᱥᱟᱸᱫᱮᱥ ᱛᱟᱦᱮᱱᱟ, ᱠᱷᱟᱥ ᱠᱟᱛᱮ ᱱᱚᱣᱟ ᱜᱩᱨᱩ ᱧᱮᱯᱮᱞ, ᱜᱩᱨᱩ ᱴᱷᱟᱶ ᱪᱮ ᱜᱩᱨᱩ ᱡᱟᱱᱟᱢ ᱟᱹᱛᱩ ᱫᱤᱥᱚᱢ ᱠᱷᱚᱱ ᱟᱹᱵᱤᱱᱟᱜ ᱪᱮᱫ ᱞᱮᱠᱟ ᱥᱟᱸᱫᱮᱥ? ᱟᱵᱚ ᱡᱟᱦᱟᱸ ᱞᱮᱠᱟ ᱡᱟᱦᱟᱸ ᱛᱤᱱᱟᱹᱜ ᱜᱮ ᱚᱞ ᱯᱟᱲᱦᱟᱜ ᱠᱟᱱᱟ ᱵᱚᱱ, ᱠᱚᱞᱮᱡᱽ ᱠᱚ ᱱᱤᱛᱚᱜ ᱦᱚᱸ ᱟᱹᱰᱤ ᱜᱟᱱ ᱡᱩᱣᱟᱹᱱ ᱠᱚᱲᱟ ᱠᱩᱲᱤ ᱠᱚᱵᱚᱱ ᱦᱮᱡ ᱟᱠᱟᱱᱟ, ᱢᱮᱱᱠᱷᱟᱱ ᱚᱞ ᱪᱤᱠᱤ ᱛᱮ ᱟᱹᱰᱤ ᱦᱚᱲ ᱵᱟᱵᱚ ᱵᱟᱲᱟᱭ ᱟᱠᱟᱫᱼᱟ ᱵᱚᱱ᱾ ᱢᱮᱱᱠᱷᱟᱱ ᱡᱟᱦᱟᱸ ᱞᱮᱠᱟ ᱤᱝᱞᱤᱥ ᱛᱮᱵᱚᱱ ᱚᱞᱚᱜ ᱠᱟᱱᱟ, ᱦᱤᱱᱫᱤ ᱛᱮᱵᱚᱱ ᱚᱞᱚᱜ ᱠᱟᱱᱟ, ᱮᱴᱟᱜ ᱵᱷᱟᱥᱟ ᱠᱚᱛᱮ ᱵᱚᱱ ᱚᱞᱚᱜ ᱠᱟᱱᱟ, ᱢᱮᱱᱠᱷᱟᱱ ᱚᱱᱟ ᱥᱟᱶᱛᱮ ᱟᱵᱚᱣᱟᱜ ᱚᱞ ᱪᱤᱠᱤ ᱛᱮᱦᱚᱸ ᱵᱚᱱ ᱚᱞᱚᱜ ᱠᱷᱟᱱ ᱟᱹᱰᱤ ᱱᱟᱯᱟᱭ ᱦᱩᱭᱩᱜᱼᱟ᱾ ᱢᱟᱱᱮ ᱟᱵᱚ ᱵᱟᱵᱚ ᱢᱮᱱᱮᱫᱼᱟ ᱵᱚᱱ ᱡᱮ ᱚᱞ ᱪᱤᱠᱤ ᱛᱮ ᱮᱠᱞᱟ ᱯᱮ ᱚᱞᱚᱜ ᱯᱮ, ᱟᱵᱚ ᱡᱚᱛᱚ ᱯᱷᱤᱞᱰ ᱨᱮᱜᱮ ᱟᱵᱚ ᱵᱮᱴᱟᱨ ᱦᱩᱭ ᱟᱵᱚᱱᱟ᱾ ᱚᱞ ᱪᱤᱠᱤ ᱦᱩᱭᱮᱱ, ᱮᱴᱟᱜ ᱞᱮᱝᱜᱩᱭᱮᱡᱽ ᱦᱚᱸ ᱡᱚᱛᱚ ᱛᱮᱵᱚᱱ ᱚᱞᱚᱜ ᱠᱷᱟᱱ ᱟᱹᱰᱤ ᱱᱟᱯᱟᱭ ᱦᱩᱭᱩᱜᱼᱟ᱾ ᱟᱨ ᱱᱤᱛᱚᱜ ᱨᱮᱱ ᱡᱩᱣᱟᱹᱱ ᱠᱚ ᱪᱮᱫ ᱵᱤᱱ ᱢᱮᱛᱟ ᱠᱚᱣᱟ? ᱛᱮᱦᱮᱧ ᱱᱚᱰᱮ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱚᱠᱚᱭ ᱫᱚ ᱰᱤᱡᱮ ᱞᱟᱜᱽᱲᱮ ᱠᱷᱟᱹᱛᱤᱨ ᱠᱚ ᱦᱮᱡ ᱟᱠᱟᱱᱟ, ᱚᱠᱚᱭ ᱫᱚ ᱪᱮᱫ ᱠᱷᱟᱹᱛᱤᱨ ᱠᱚ ᱦᱮᱡ ᱟᱠᱟᱱᱟ, ᱱᱚᱝᱠᱟᱱᱟᱜ ᱢᱤᱫ ᱵᱟᱨ ᱨᱤᱭᱮᱠᱥᱚᱱ, ᱵᱟᱨᱭᱟ ᱢᱤᱫ ᱵᱟᱨ ᱨᱤᱭᱮᱠᱥᱚᱱ ᱵᱚᱱ ᱧᱮᱞᱮᱫ ᱛᱟᱦᱮᱸᱫ᱾ ᱡᱩᱣᱟᱹᱱ ᱠᱚᱲᱟ ᱠᱩᱲᱤ ᱠᱚ ᱚᱞ ᱪᱤᱠᱤ ᱫᱚ ᱵᱟᱞᱮ ᱵᱟᱲᱟᱭᱟ, ᱪᱮᱫ ᱠᱷᱟᱹᱛᱤᱨ ᱯᱮ ᱦᱮᱡ ᱟᱠᱟᱱᱟ? ᱵᱟᱝᱟ, ᱟᱞᱮ ᱫᱚ ᱰᱤᱡᱮ ᱞᱟᱜᱽᱲᱮ ᱧᱤᱫᱟᱹ ᱦᱩᱭᱩᱜᱼᱟ, ᱚᱱᱟ ᱠᱷᱟᱹᱛᱤᱨ ᱞᱮ ᱦᱮᱡ ᱟᱠᱟᱱᱟ, ᱵᱚᱸᱜᱟ ᱵᱩᱨᱩ ᱠᱟᱛᱮ ᱧᱤᱫᱟᱹ ᱞᱟᱜᱽᱲᱮ ᱞᱮ ᱧᱮᱞᱟ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱯᱨᱚᱵᱞᱮᱢ ᱠᱟᱱᱟ᱾ ᱡᱟᱦᱟᱸ ᱞᱮᱠᱟ ᱟᱵᱚ ᱱᱚᱰᱮ ᱜᱮᱫᱟᱨᱤᱝ ᱟᱠᱟᱱᱟ ᱠᱚ, ᱛᱚ ᱟᱹᱰᱤ ᱦᱚᱲ ᱜᱮ ᱵᱟᱵᱚ ᱵᱟᱲᱟᱭᱟ ᱵᱚᱱ ᱮᱠᱪᱩᱭᱮᱞᱤ ᱪᱮᱫ ᱠᱷᱟᱹᱛᱤᱨ ᱵᱚᱱ ᱦᱮᱡ ᱟᱠᱟᱱᱟ, ᱱᱚᱣᱟ ᱡᱟᱭᱜᱟ ᱫᱚ ᱪᱮᱫ ᱠᱟᱱᱟ, ᱟᱹᱰᱤ ᱦᱚᱲ ᱵᱟᱵᱚ ᱵᱟᱲᱟᱭᱟ ᱵᱚᱱ᱾ ᱢᱮᱱᱠᱷᱟᱱ ᱱᱚᱣᱟ ᱫᱚ ᱟᱵᱚᱣᱟᱜ ᱡᱟᱦᱟᱸ ᱞᱮᱠᱟ ᱵᱚᱱ ᱫᱟᱹᱵᱤᱭᱮᱫᱼᱟ, ᱳᱰᱤᱥᱟ ᱨᱮ ᱥᱮᱠᱮᱱᱰ ᱥᱴᱮᱴ ᱞᱮᱝᱜᱩᱭᱮᱡᱽ ᱦᱩᱭᱩᱜ ᱢᱟ ᱢᱮᱱᱛᱮ, ᱡᱩᱫᱤ ᱚᱱᱟ ᱡᱩᱫᱤ ᱦᱩᱭᱩᱜᱼᱟ, ᱟᱵᱚ ᱥᱠᱩᱞ ᱠᱚᱞᱮᱡᱽ ᱨᱮᱦᱚᱸ ᱟᱵᱚᱣᱟᱜ ᱪᱤᱠᱤ ᱛᱮᱠᱚ ᱯᱟᱲᱦᱟᱣ ᱵᱚᱱᱟ, ᱟᱨ ᱟᱵᱚᱣᱟᱜ ᱥᱚᱢᱟᱡᱽ ᱨᱮ ᱟᱵᱚᱣᱟᱜ ᱟᱹᱨᱤᱪᱟᱹᱞᱤ ᱚᱠᱟ ᱞᱮᱠᱟᱱᱟ, ᱚᱱᱟ ᱠᱚᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱚᱱᱟ ᱠᱚ ᱡᱤᱱᱤᱥ ᱟᱵᱚ ᱵᱟᱵᱚ ᱵᱟᱲᱟᱭ ᱫᱟᱲᱮᱭᱟᱜ ᱠᱟᱱᱟ ᱵᱚᱱ, ᱚᱱᱟᱛᱮ ᱱᱤᱛᱚᱜ ᱱᱚᱰᱮ ᱪᱮᱫ ᱠᱷᱟᱹᱛᱤᱨ ᱵᱚᱱ ᱦᱮᱡ ᱟᱠᱟᱱᱟ, ᱚᱱᱟ ᱡᱤᱱᱤᱥ ᱛᱮᱫ ᱦᱚᱸ ᱟᱵᱚ ᱟᱹᱰᱤ ᱦᱚᱲ ᱵᱟᱵᱚ ᱵᱟᱲᱟᱭ ᱫᱟᱲᱮᱭᱟᱜ ᱠᱟᱱᱟ ᱵᱚᱱ᱾ ᱟᱹᱰᱤ ᱟᱹᱰᱤ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ ᱪᱳᱭᱛᱚᱱ ᱜᱚᱢᱠᱮ ᱛᱤᱠᱤᱱ ᱥᱟᱞᱟᱜ᱾ ᱛᱮᱦᱮᱧ ᱨᱟᱡᱽᱜᱟᱲ ᱵᱷᱩᱵᱽᱱᱮᱥᱚᱨ ᱠᱷᱚᱱ ᱦᱩᱰᱤᱧ ᱦᱩᱰᱤᱧ ᱩᱢᱮᱨ ᱠᱷᱚᱱ ᱠᱤᱱ ᱦᱟᱨᱟ ᱟᱠᱟᱱ ᱨᱮᱦᱚᱸ ᱛᱮᱦᱮᱧ ᱥᱟᱱᱛᱟᱲᱤ ᱯᱟᱹᱨᱥᱤ ᱦᱟᱨᱟ ᱵᱩᱨᱩ ᱤᱫᱤ ᱠᱟᱛᱮ ᱢᱤᱫ ᱵᱟᱨ ᱠᱟᱛᱷᱟ ᱠᱤᱱ ᱫᱚᱦᱚᱭᱮᱫ ᱛᱟᱦᱮᱸᱫ᱾ ᱡᱟᱦᱟᱸ ᱞᱮᱠᱟ ᱱᱤᱛᱚᱜᱟᱜ ᱚᱠᱛᱚ ᱨᱮᱵᱚᱱ ᱧᱮᱞ ᱠᱚᱣᱟ ᱡᱩᱣᱟᱹᱱ ᱠᱚ ᱪᱮᱫ ᱞᱮᱠᱟᱱᱟᱜ ᱠᱟᱹᱢᱤ ᱦᱚᱨᱟ ᱠᱚ ᱞᱟᱦᱟᱭᱟ ᱟᱨ ᱪᱮᱫ ᱞᱮᱠᱟ ᱥᱟᱹᱨᱤᱜᱮ ᱚᱞᱪᱤᱠᱤ ᱪᱮᱫ ᱞᱮᱠᱟ ᱥᱮᱬᱟ ᱞᱟᱹᱠᱛᱤ ᱠᱟᱱᱟ, ᱛᱤᱱᱟᱹᱝ ᱞᱟᱹᱠᱛᱤ ᱠᱟᱱᱟ, ᱱᱚᱣᱟ ᱠᱚ ᱤᱫᱤ ᱠᱟᱛᱮ ᱠᱷᱟᱴᱚ ᱠᱟᱛᱷᱟ ᱠᱤᱱ ᱫᱚᱦᱚᱭᱮᱫ ᱛᱟᱦᱮᱸᱫ᱾ ᱢᱟ ᱮᱱᱠᱷᱟᱱ ᱛᱮᱦᱮᱧᱟᱜ ᱱᱚᱣᱟ ᱠᱷᱟᱴᱚ ᱜᱟᱞᱚᱪ ᱱᱚᱰᱮ ᱜᱮᱞᱮ ᱛᱷᱩᱠᱟᱹᱢ ᱠᱮᱜᱼᱟ᱾ ᱥᱟᱱᱟᱢ ᱠᱚ ᱡᱚᱦᱟᱨ᱾